ᱦᱚᱸ ᱜᱚᱢᱠᱮ, ᱢᱟ ᱡᱚᱦᱟᱨ ᱜᱮ᱾ ᱦᱮᱸ, ᱡᱚᱦᱟᱨ, ᱡᱚᱦᱟᱨ, ᱡᱚᱦᱟᱨ᱾ ᱦᱳᱭ, ᱥᱤᱫᱷᱩ ᱠᱟᱹᱱᱦᱩ ᱢᱤᱥᱚᱱ ᱠᱷᱚᱱᱟᱜ ᱱᱚᱨᱮᱱ ᱦᱟᱸᱥᱫᱟ ᱜᱚᱢᱠᱮ ᱵᱮᱱ ᱞᱟᱹᱭᱮᱫᱼᱟ ᱛᱚ? ᱦᱳᱭ, ᱟᱹᱞᱤᱧ ᱱᱚᱨᱮᱱ ᱦᱟᱸᱥᱫᱟ, ᱥᱤᱫᱷᱩ ᱟᱪᱪᱷᱟ, ᱠᱟᱹᱱᱦᱩ ᱟᱪᱪᱷᱟ᱾ ᱢᱤᱥᱚᱱ᱾ ᱡᱟᱭᱦᱳᱠ, ᱟᱫᱚ ᱵᱮᱥ ᱠᱤᱪᱷᱩ ᱫᱤᱱ ᱫᱷᱚᱨᱮ ᱦᱟᱸᱜ ᱥᱳᱥᱟᱞ ᱢᱤᱰᱤᱭᱟ ᱨᱮ, ᱢᱮᱱᱫᱚ ᱥᱟᱶᱛᱟ ᱮᱵᱷᱮᱱ ᱨᱮ ᱦᱟᱸᱜ ᱵᱷᱤᱰᱤᱭᱳ ᱟᱯᱞᱳᱰᱚᱜ ᱠᱟᱱᱟ ᱟᱵᱮᱱᱟᱜ᱾ ᱦᱳᱭ᱾ ᱡᱟᱦᱟᱸ ᱞᱮᱠᱟᱛᱮ ᱵᱷᱤᱰᱤᱭᱳ ᱦᱮᱡ ᱟᱹᱞᱤᱧ ᱠᱟᱱᱟ, ᱟᱹᱞᱤᱧ ᱴᱷᱮᱡ᱾ ᱦᱮᱸ, ᱦᱮᱸ᱾ ᱢᱤᱫ ᱢᱟᱛᱟᱞ ᱦᱚᱲ ᱞᱮᱠᱟᱭ ᱵᱩᱡᱷᱟᱹᱜ ᱠᱟᱱᱟ᱾ ᱟᱫᱚ ᱩᱱᱤᱭᱟᱜ ᱵᱷᱤᱰᱤᱭᱳ ᱵᱮᱱ ᱥᱮᱭᱟᱨ ᱞᱮᱜᱼᱟ ᱥᱳᱥᱟᱞ ᱢᱤᱰᱤᱭᱟ ᱠᱤ ᱢᱟᱨᱯᱷᱚᱛ, ᱟᱹᱞᱤᱧ ᱞᱤᱧ ᱧᱟᱢ ᱟᱠᱟᱜᱼᱟ᱾ ᱟᱨ ᱚᱱᱟᱨᱮ ᱦᱟᱸᱜ ᱩᱱᱤ ᱯᱩᱨᱟᱹᱭ ᱵᱩᱡᱩᱜ ᱠᱟᱱᱟ, ᱢᱟᱛᱟᱞ ᱜᱮᱭᱟᱭ, ᱟᱨ ᱟᱵᱮᱱ ᱦᱚᱸᱵᱮᱱ ᱢᱮᱱᱮᱜᱼᱟ ᱡᱮ ᱢᱟ ᱛᱟᱦᱞᱮ ᱱᱚᱣᱟ ᱫᱚ ᱫᱤᱥᱚᱢ ᱦᱚᱲᱤᱧ ᱩᱫᱩᱜ ᱟᱠᱚᱣᱟ᱾ ᱚᱱᱟ ᱟᱠᱟᱨ ᱛᱮ ᱟᱹᱞᱤᱧ ᱦᱚᱸ ᱥᱟᱦᱚᱥ ᱞᱤᱧ ᱧᱟᱢ ᱠᱮᱜᱼᱟ ᱟᱨ ᱥᱳᱥᱟᱞ ᱢᱤᱰᱤᱭᱟ ᱨᱮ ᱟᱯᱞᱳᱰ ᱦᱩᱭᱮᱱᱟ᱾ ᱦᱮᱸ, ᱦᱮᱸ᱾ ᱚᱱᱟ ᱠᱮ ᱵᱟᱫ ᱟᱨᱚ ᱢᱤᱫᱴᱮᱱ ᱵᱷᱤᱰᱤᱭᱳ ᱧᱟᱢ ᱮᱱᱟ ᱡᱮ ᱵᱟᱝᱢᱟ ᱟᱵᱮᱱ ᱤᱠᱟᱹ ᱵᱮᱱ ᱠᱷᱚᱡᱚᱜ ᱠᱟᱱᱟ᱾ ᱦᱮᱸ᱾ ᱤᱠᱟᱹ ᱵᱮᱱ ᱠᱷᱚᱡᱚᱜ ᱠᱟᱱᱟ ᱡᱮ ᱵᱟᱝ, ᱱᱩᱭ ᱫᱚ ᱱᱟᱯᱟᱭ ᱜᱮᱭᱟᱭ, ᱵᱮᱥ ᱜᱮᱭᱟᱭ, ᱡᱟᱦᱟᱸᱭ ᱠᱚᱯᱮ ᱠᱚᱢᱮᱱᱴ ᱮᱫᱟ ᱱᱩᱭ ᱤᱫᱤ ᱠᱟᱛᱮᱫ ᱵᱟᱹᱲᱤᱡ, ᱟᱞᱚᱯᱮ ᱠᱚᱢᱮᱱᱴᱟ᱾ ᱦᱮᱸ᱾ ᱟᱫᱚ ᱜᱚᱢᱠᱮ, ᱟᱵᱮᱱ ᱢᱟ ᱥᱮᱫᱟᱭ ᱡᱩᱜᱽ ᱠᱷᱚᱡ, ᱡᱚᱠᱷᱚᱱ ᱠᱷᱚᱡ ᱟᱹᱞᱤᱧ ᱫᱚ ᱦᱟᱸᱜ ᱦᱩᱰᱤᱧ ᱩᱢᱮᱨ ᱠᱷᱚᱡ ᱟᱵᱮᱱᱟᱜ ᱟᱸᱡᱚᱢ ᱟᱠᱟᱫ ᱞᱤᱧ ᱥᱮᱨᱮᱧ ᱨᱟᱦᱟ ᱨᱟᱥᱟ ᱠᱚ, ᱟᱵᱮᱱᱟᱜ ᱠᱟᱹᱢᱤ ᱠᱚ, ᱢᱮᱱᱠᱷᱟᱱ ᱥᱚᱢᱟᱡᱽ ᱞᱟᱹᱜᱤᱫ ᱩᱱᱟᱹᱜ ᱜᱟᱱ ᱵᱮᱱ ᱠᱟᱹᱢᱤᱭᱟ ᱟᱨ ᱢᱮᱱ ᱜᱟᱱᱚᱜᱼᱟ ᱟᱹᱰᱤ ᱜᱟᱱ ᱜᱤᱫᱽᱨᱟᱹ ᱨᱮᱱ ᱜᱟᱨᱡᱮᱱ ᱠᱟᱱᱟ ᱵᱮᱱ᱾ ᱦᱮᱸ, ᱦᱮᱸ᱾ ᱟᱫᱚ ᱱᱚᱣᱟ ᱮᱡᱟᱭ ᱢᱤᱰᱤᱭᱟ ᱞᱮᱠᱟᱛᱮ ᱟᱹᱞᱤᱧ ᱢᱚᱱᱮᱨᱮ ᱦᱤᱫᱤᱡ ᱦᱮᱡ ᱟᱫ ᱞᱤᱧᱟᱹ ᱡᱮ ᱜᱚᱢᱠᱮ ᱣᱟᱜ ᱠᱟᱹᱢᱤ ᱨᱮ ᱡᱟᱦᱟᱸ ᱧᱮᱞᱚᱜᱼᱟ ᱯᱩᱨᱟᱹ ᱥᱩᱴᱷᱟᱹᱢ ᱴᱷᱟᱢ ᱴᱷᱟᱢ ᱧᱮᱞᱚᱜ ᱛᱟᱭᱟ, ᱢᱮᱱᱠᱷᱟᱱ ᱠᱳᱱᱳ ᱰᱮᱥᱠᱨᱟᱭᱤᱵ ᱵᱟᱹᱱᱩᱜᱼᱟ, ᱪᱮᱫ ᱵᱟᱹᱱᱩᱜᱼᱟ᱾ ᱟᱵᱮᱱ ᱵᱮᱱ ᱢᱮᱱᱮᱜᱼᱟ ᱡᱮ ᱵᱟᱝ, ᱱᱩᱭ ᱢᱟᱛᱟᱞ ᱦᱚᱲᱮ ᱱᱟᱯᱟᱭ ᱜᱮᱭᱟᱭ, ᱵᱮᱥ ᱜᱮᱭᱟᱭ, ᱟᱞᱚᱯᱮ ᱢᱮᱛᱟᱭᱟ ᱡᱟᱦᱟᱱᱟᱜ ᱠᱚ᱾ ᱟᱫᱚ ᱱᱚᱣᱟ ᱨᱮᱱᱟᱜ ᱪᱮᱫ ᱠᱟᱨᱚᱱ ᱠᱟᱱᱟ? ᱡᱟᱦᱟᱱᱟᱜ ᱠᱤ ᱟᱵᱮᱱ ᱥᱚᱢᱚᱥᱥᱟ ᱨᱮ ᱢᱮᱱᱟᱜ ᱵᱮᱱᱟ? ᱱᱚᱣᱟ ᱠᱟᱹᱴᱤᱡ ᱵᱟᱲᱟᱭ ᱥᱟᱱᱟ ᱠᱚᱣᱟ ᱫᱤᱥᱚᱢ ᱦᱚᱲ ᱦᱚᱸ, ᱟᱹᱞᱤᱧ ᱠᱚ ᱯᱷᱳᱱ ᱟᱹᱞᱤᱧ ᱠᱟᱱᱟ ᱟᱨ ᱵᱮᱠᱛᱤᱜᱚᱛᱚ ᱟᱹᱞᱤᱧ ᱦᱚᱸ ᱯᱷᱳᱱ ᱛᱮᱞᱤᱧ ᱵᱟᱫᱽᱫᱷᱚᱭᱮᱱᱟ ᱟᱵᱮᱱ ᱴᱷᱮᱱ᱾ ᱪᱮᱫ ᱵᱤᱥᱚᱭ ᱠᱟᱱᱟ? ᱥᱚᱢᱚᱥᱥᱟ ᱫᱚ ᱟᱹᱰᱤ ᱥᱚᱢᱚᱥᱥᱟ ᱜᱮ ᱢᱮᱱᱟᱜᱼᱟ, ᱢᱟᱨᱟᱝ ᱥᱚᱢᱚᱥᱥᱟ ᱜᱮ᱾ ᱠᱟᱨᱚᱱ ᱩᱱᱤ ᱦᱚᱲ, ᱩᱱᱤ ᱵᱚᱨᱚᱣᱟ ᱠᱚᱪᱟ ᱟᱛᱳ ᱨᱮᱱ ᱩᱱᱤ ᱫᱚ ᱱᱟᱭᱠᱮ ᱵᱟᱵᱟ ᱠᱟᱱᱟᱭ, ᱟᱡᱛᱮ ᱞᱟᱹᱭ ᱟᱠᱟᱱᱟᱭ ᱢᱟᱹᱡᱷᱤ ᱵᱟᱵᱟ, ᱱᱟᱭᱠᱮ ᱵᱟᱵᱟ᱾ ᱛᱚ ᱯᱚᱨᱮᱛᱮ ᱟᱸᱡᱚᱢ ᱠᱤᱫᱟᱹᱧ ᱱᱟᱭᱠᱮ ᱵᱟᱵᱟ ᱠᱟᱱᱟᱭ᱾ ᱟᱫᱚ ᱟᱹᱞᱤᱧᱟᱜ ᱱᱚᱣᱟ ᱱᱟᱣᱟᱜᱟᱲ ᱥᱤᱫᱷᱩ ᱠᱟᱹᱱᱦᱩ ᱢᱤᱥᱚᱱᱮ ᱦᱮᱡ ᱞᱮᱱᱟᱭ, ᱚᱱᱠᱟᱜᱮ ᱦᱟᱺᱰᱤ ᱯᱟᱹᱣᱨᱟᱹ ᱧᱩ ᱠᱟᱛᱮ ᱵᱚᱞᱚ ᱞᱮᱱᱟᱭ᱾ ᱟᱫᱚ ᱟᱹᱞᱤᱧ ᱫᱚ ᱩᱱ ᱨᱮᱫᱚ ᱚᱸᱰᱮ ᱠᱮᱢᱯᱟᱥ ᱵᱷᱤᱛᱨᱤ ᱨᱮ ᱢᱮᱱᱟᱜ ᱞᱤᱧᱟ, ᱟᱡ ᱦᱚᱸ ᱦᱮᱡ ᱠᱟᱛᱮ ᱮ ᱢᱮᱛᱟᱞᱤᱧ ᱠᱟᱱᱟᱭ, ᱦᱟᱱᱟ ᱱᱚᱣᱟ ᱢᱮᱱᱫᱟᱭ, ᱡᱟ ᱠᱚ ᱢᱮᱱᱟ ᱦᱟᱺᱰᱤ ᱯᱟᱹᱣᱨᱟᱹ ᱧᱩ ᱦᱚᱲ ᱡᱟ ᱠᱚ ᱨᱚᱲ᱾ ᱟᱫᱚᱧ ᱢᱮᱛᱟᱭ ᱠᱟᱱᱟ, ᱱᱚᱣᱟ ᱠᱮᱢᱯᱟᱥ ᱵᱷᱤᱛᱨᱤ ᱫᱚ ᱟᱞᱚᱢ, ᱱᱚᱰᱮ ᱫᱚᱢ ᱨᱚᱲ ᱜᱟᱞᱢᱟᱨᱟᱣᱟ, ᱱᱚᱰᱮ ᱫᱚ ᱜᱤᱫᱽᱨᱟᱹ ᱠᱚ ᱯᱟᱲᱦᱟᱜ ᱠᱟᱱᱟ, ᱱᱚᱰᱮ ᱫᱚ ᱦᱟᱺᱰᱤ ᱯᱟᱹᱣᱨᱟᱹ ᱱᱮᱥᱟ ᱟᱛᱮᱫ ᱫᱚ ᱵᱟᱹᱧ ᱵᱚᱞᱚ ᱦᱚᱪᱚᱣᱟᱜᱼᱟ᱾ ᱟᱫᱚ ᱟᱭᱢᱟ ᱠᱤᱪᱷᱩᱭ ᱢᱮᱱᱫᱟᱭ, ᱤᱧ ᱵᱟᱯᱮ ᱵᱟᱲᱟᱭᱤᱧᱟ, ᱤᱧ ᱚᱠᱚᱭ ᱠᱟᱹᱱᱟᱹᱧ, ᱮᱭ ᱠᱟᱹᱱᱟᱹᱧ, ᱤᱧ ᱢᱟᱹᱡᱷᱤ ᱦᱚᱸ ᱠᱟᱹᱱᱟᱹᱧ, ᱱᱟᱭᱠᱮ ᱦᱚᱸ ᱠᱟᱹᱱᱟᱹᱧ᱾ ᱟᱫᱚ ᱩᱱ ᱨᱮᱫᱚ ᱤᱧ ᱫᱚ ᱟᱬᱜᱚ ᱜᱟᱹᱰᱤ, ᱚᱱᱟ ᱯᱟᱹᱨᱥᱤ ᱥᱟᱜᱟᱲ ᱜᱟᱹᱰᱤ ᱪᱮᱛᱟᱱ ᱨᱤᱧ ᱛᱟᱦᱮᱸ ᱞᱮᱱᱟ᱾ ᱟᱬᱜᱚ ᱠᱟᱛᱮ ᱟᱨ ᱚᱱᱟ ᱠᱮᱢᱨᱟᱧ ᱚᱱ ᱠᱮᱫᱟ᱾ ᱟᱫᱚᱧ ᱢᱮᱱᱫᱟ, "ᱴᱷᱤᱠ ᱟᱪᱷᱮ, ᱱᱚᱣᱟ ᱨᱮ ᱫᱮᱠᱷᱤ, ᱱᱚᱣᱟ ᱤᱧ ᱪᱷᱚᱵᱤᱧ ᱛᱩᱞᱟᱹᱣᱮᱫ ᱛᱟᱢᱟ, ᱩᱫᱩᱜ ᱟᱠᱚᱣᱟᱹᱧ ᱡᱮ ᱵᱟᱨᱭᱟ ᱯᱚᱫ ᱮᱢ ᱧᱟᱢ ᱠᱟᱫᱟ, ᱟᱹᱰᱤ ᱵᱷᱟᱞᱤ ᱦᱚᱲ ᱛᱚ᱾" ᱟᱫᱚ ᱚᱱᱮ ᱠᱩᱞᱤ ᱠᱩᱯᱩᱞᱤ ᱠᱟᱹᱱᱟᱹᱧ, ᱞᱩᱥᱩ ᱯᱩᱸᱰᱩᱭ ᱧᱮᱞᱚᱜ ᱠᱟᱱᱟ, ᱨᱮᱭᱟᱲᱮᱢ ᱡᱚᱵᱮᱜ ᱟᱢ ᱥᱮ ᱵᱟᱝ? ᱟᱫᱚ ᱚᱱᱮ ᱛᱚ ᱚᱱᱠᱟᱭ ᱞᱟᱹᱭ ᱫᱮ, ᱳᱭ ᱨᱮᱭᱟᱲᱚᱜ ᱟᱹᱧ 7 ᱫᱤᱱ 8 ᱫᱤᱱ ᱨᱮ᱾ ᱟᱫᱚ ᱤᱧᱟᱹᱜ ᱢᱚᱱᱮ ᱫᱚ ᱦᱩᱭᱩᱜ ᱠᱟᱱᱟ ᱱᱚᱝᱠᱟᱱᱟᱜ, ᱡᱮ ᱱᱚᱜᱼᱚᱭ ᱟᱵᱚᱨᱮᱱ ᱦᱚᱲ ᱦᱟᱺᱰᱤ ᱯᱟᱹᱣᱨᱟᱹ ᱛᱮ ᱡᱚᱵᱮ ᱠᱟᱛᱮ, ᱱᱚᱝᱠᱟ ᱠᱟᱛᱮ 24 ᱜᱷᱚᱱᱴᱟ ᱱᱮᱥᱟ ᱢᱮᱥᱟ ᱠᱟᱛᱮ ᱠᱚ ᱛᱟᱦᱮᱱ ᱠᱟᱱᱟ, ᱱᱩᱠᱩ ᱠᱚ ᱥᱩᱫᱷᱨᱟᱹᱜ ᱞᱟᱹᱜᱤᱫ ᱤᱧ ᱫᱚ ᱱᱚᱣᱟᱧ ᱯᱞᱮᱱ ᱞᱮᱫᱟ᱾ ᱛᱚ ᱱᱚᱣᱟ ᱵᱷᱤᱰᱤᱭᱳ ᱡᱚᱠᱷᱚᱱᱤᱧ ᱚᱱᱮᱧ ᱟᱲᱟᱜ ᱠᱮᱫ, ᱢᱟᱱᱮ ᱤᱧ ᱫᱚ ᱱᱚᱰᱮ ᱠᱷᱚᱡ ᱵᱟᱹᱧ ᱟᱲᱟᱜ ᱞᱮᱫᱟ, ᱥᱤᱨᱡᱚᱱ ᱵᱟᱥᱠᱮᱧ ᱮᱢᱟᱫᱮ, ᱥᱤᱨᱡᱚᱱ ᱵᱟᱥᱠᱮ ᱠᱷᱚᱡ ᱟᱯᱮ ᱮᱢᱟᱜ ᱯᱮ᱾ ᱟᱫᱚ ᱤᱧ ᱫᱚ ᱵᱟᱹᱧ ᱵᱟᱲᱟᱭᱟ ᱡᱮ ᱱᱚᱣᱟ ᱫᱚ ᱱᱤᱱᱟᱹᱜ ᱥᱟᱺᱜᱤᱧ ᱵᱷᱟᱭᱨᱟᱞᱚᱜᱼᱟ ᱢᱮᱱᱛᱮ, ᱵᱟᱹᱲᱤᱡᱚᱜᱼᱟ ᱢᱮᱱᱛᱮ᱾ ᱤᱧ ᱫᱚᱧ ᱢᱚᱱᱮ ᱛᱟᱦᱮᱸ ᱞᱮᱱ ᱛᱤᱧᱟᱹ ᱱᱚᱝᱠᱟ ᱠᱚ ᱡᱩᱫᱤ ᱩᱪᱷᱟᱱ ᱠᱟᱛᱮ ᱟᱵᱚᱨᱮᱱ ᱦᱚᱲ ᱡᱩᱫᱤ ᱠᱚ ᱥᱩᱫᱷᱟᱨᱚᱜ ᱠᱷᱟᱡ ᱵᱷᱟᱞᱤᱜᱼᱟ, ᱵᱟᱠᱷᱟᱡ ᱦᱟᱺᱰᱤ ᱯᱟᱹᱣᱨᱟᱹ ᱧᱩ ᱠᱟᱛᱮ ᱮᱠᱫᱚᱢ ᱱᱚᱥᱴᱚ ᱪᱟᱵᱟᱜ ᱠᱟᱱᱟ ᱵᱚᱱ ᱮᱠᱫᱚᱢ᱾ ᱱᱚᱣᱟᱧ ᱩᱫᱽᱫᱮᱥᱥᱚ ᱞᱮᱫᱟ, ᱱᱚᱣᱟ ᱢᱮᱱ ᱠᱟᱛᱮ ᱠᱤᱱᱛᱩ ᱮᱴᱟᱜ ᱦᱩᱭᱱᱟ᱾ ᱛᱚᱠᱷᱚᱱ ᱚᱱᱮ ᱡᱮ ᱵᱷᱟᱭᱨᱟᱞ ᱮᱱᱟ ᱚᱱᱟ ᱵᱷᱤᱰᱤᱭᱳ, ᱩᱱᱨᱮ ᱚᱱᱟ ᱵᱚᱨᱚ ᱠᱚᱪᱟ ᱟᱛᱳ ᱨᱮᱱ 16 ᱟᱱᱟ ᱡᱚᱛᱚ ᱦᱚᱲ ᱛᱮ ᱤᱧ ᱪᱟᱯ ᱠᱚ ᱮᱢᱟᱫᱤᱧᱟ ᱵᱟᱹᱵᱩ᱾ ᱟᱪᱪᱷᱟ, ᱚᱱᱠᱟᱱ ᱵᱮᱯᱟᱨ ᱠᱟᱱᱟ᱾ ᱢᱮᱛᱟᱹᱧ ᱠᱟᱱᱟ ᱠᱚ, "ᱟᱞᱮ ᱟᱛᱳ ᱨᱮᱱ ᱱᱩᱭ ᱫᱚ ᱱᱟᱭᱠᱮ ᱵᱟᱵᱟ ᱠᱟᱱᱟ, ᱟᱢ ᱫᱚ ᱪᱮᱫᱟᱜ ᱮᱢ ᱩᱪᱷᱟᱹᱱᱮᱭᱟ? ᱪᱮᱫᱟᱜ ᱟᱢ ᱫᱚ ᱱᱩᱭ ᱫᱚᱢ ᱢᱮᱛᱟᱭᱟ? ᱪᱮᱫᱟᱜ ᱢᱟᱱᱮ ᱟᱢ ᱫᱚᱢ ᱩᱪᱷᱟᱹᱱᱮᱭᱟ? ᱮᱵᱟᱨ ᱱᱚᱜᱼᱚᱭ ᱵᱷᱤᱰᱤᱭᱳ ᱠᱚ ᱩᱪᱷᱟᱹᱱ ᱟᱠᱟᱫ ᱛᱟᱭᱟ ᱚᱱᱮ ᱥᱟᱶᱛᱟ ᱮᱵᱷᱮᱱ ᱪᱮᱱᱮᱞ ᱠᱷᱚᱱ, ᱟᱹᱰᱤ ᱨᱚᱠᱚᱢ ᱠᱚ ᱠᱚᱢᱮᱱᱴ ᱮᱫᱟ, ᱮᱜᱮᱨᱮ ᱠᱟᱱᱟ ᱠᱚ, ᱵᱩᱞ ᱢᱟᱛᱟᱞ, ᱢᱩᱨᱩᱠ ᱢᱟᱛᱟᱞ ᱠᱚ ᱢᱮᱛᱟᱭ ᱠᱟᱱᱟ᱾ ᱟᱢ ᱠᱤ ᱵᱷᱤᱰᱤᱭᱳᱢ ᱧᱮᱞ ᱟᱠᱟᱫᱟ?" ᱤᱧ ᱢᱮᱱᱫᱟ, "ᱤᱧ ᱫᱚ ᱩᱱᱟᱹᱜ ᱫᱚ ᱵᱟᱹᱧ ᱧᱮᱞᱟ, ᱛᱚᱵᱮ ᱧᱮᱞ ᱠᱤᱫᱤᱧ, ᱟᱸᱡᱚᱢ ᱠᱤᱫᱤᱧ᱾" ᱟᱫᱚ ᱮᱭᱨᱚᱠᱚᱢ ᱩᱱᱠᱩ ᱫᱚ ᱯᱩᱨᱟᱹ ᱢᱟᱱᱮ ᱤᱧ ᱩᱯᱚᱨ ᱨᱮ ᱢᱟᱱᱮ ᱠᱚ ᱯᱷᱳᱱ ᱛᱮᱠᱚ ᱨᱟᱹᱜᱤᱭᱟᱹᱧ ᱠᱟᱱᱟ, ᱫᱷᱩᱢᱠᱤ ᱦᱩᱢᱠᱤ ᱮᱜᱮᱨᱤᱧ ᱠᱟᱱᱟ ᱠᱚ, "ᱫᱟᱞ ᱢᱮᱭᱟᱞᱮ, ᱮᱭ ᱢᱮᱭᱟᱞᱮ, ᱦᱤᱡᱩᱜ ᱢᱮ᱾" ᱟᱫᱚ ᱤᱧ ᱫᱚᱧ ᱵᱚᱛᱚᱨᱮᱱᱟ, ᱢᱮᱱᱫᱟᱹᱧ, "ᱮ ᱵᱟᱹᱵᱩ, ᱛᱟᱦᱞᱮ ᱛᱚ ᱵᱷᱩᱞ ᱦᱩᱭᱱᱟ᱾" ᱟᱫᱚ ᱮᱱ ᱨᱮᱦᱚᱸᱧ ᱢᱮᱛᱟ ᱠᱚ ᱠᱟᱱᱟ, ᱧᱮᱞ ᱯᱮ, ᱤᱧ ᱫᱚ ᱱᱚᱣᱟ ᱢᱤᱫᱴᱟᱝ ᱥᱩᱫᱷᱟᱹᱨ ᱞᱟᱹᱜᱤᱫ ᱤᱧ ᱪᱮᱥᱴᱟᱭᱮᱫᱟ᱾ ᱟᱵᱚᱨᱮᱱ ᱦᱚᱲ ᱱᱚᱝᱠᱟ ᱠᱟᱛᱮ ᱱᱮᱥᱟ ᱢᱮᱥᱟ ᱠᱟᱛᱮ ᱠᱚ 24 ᱜᱷᱚᱱᱴᱟ ᱠᱚ ᱛᱟᱦᱮᱱ ᱠᱟᱱᱟ᱾ ᱯᱨᱚᱪᱩᱨ ᱱᱚᱝᱠᱟᱱᱟᱜ ᱠᱮᱥ ᱦᱩᱭᱩᱜ ᱠᱟᱱᱟ, ᱦᱟᱺᱰᱤ ᱯᱟᱹᱣᱨᱟᱹ ᱧᱩ ᱨᱮᱭᱟᱜ ᱠᱮᱥ, ᱮᱠᱫᱚᱢ ᱠᱚ ᱪᱷᱤᱛᱤᱨ ᱵᱤᱛᱤᱨᱚᱜ ᱠᱟᱱᱟ ᱯᱚᱨᱤᱵᱟᱨ᱾ ᱱᱚᱣᱟ ᱡᱟᱦᱟᱸ ᱞᱮᱠᱟᱛᱮ ᱡᱩᱫᱤ ᱢᱩᱠᱛᱚᱜᱼᱟ ᱛᱚ ᱵᱷᱟᱞᱮᱜᱼᱟ᱾ ᱛᱚ ᱚᱱᱟ ᱟᱛᱳ ᱨᱮᱱ ᱦᱚᱲ ᱵᱟᱝ ᱠᱚ ᱵᱩᱡᱽ ᱮᱫᱟ᱾ ᱩᱱᱠᱩ ᱫᱚ ᱤᱧ ᱯᱩᱨᱟᱹ ᱠᱚ ᱫᱟᱭ ᱫᱚᱥᱤᱧ ᱠᱟᱱᱟ, "ᱵᱟᱝ, ᱟᱞᱮ ᱟᱛᱳᱢ ᱵᱚᱫᱱᱟᱢ ᱠᱮᱫ ᱛᱟᱞᱮᱭᱟ, ᱟᱞᱮ ᱚᱯᱚᱢᱟᱱ ᱠᱮᱫ ᱞᱮᱭᱟᱢ, ᱟᱢ ᱱᱚᱣᱟ ᱤᱢᱤᱰᱤᱭᱮᱴᱞᱤ ᱱᱚᱣᱟ ᱢᱮᱛᱟᱭ ᱢᱮ ᱡᱮ ᱰᱤᱞᱤᱴᱟᱭ, ᱵᱟᱠᱷᱟᱡ ᱟᱢ ᱠᱤᱱᱛᱩ ᱢᱩᱥᱠᱤᱞ ᱢᱮᱭᱟᱞᱮ᱾ ᱮᱭᱨᱚᱠᱚᱢ ᱢᱟᱱᱮ ᱠᱚ ᱫᱚᱢᱮ ᱠᱚ ᱵᱚᱛᱚᱨ ᱦᱚᱪᱚ ᱠᱮᱫᱮᱭᱟ᱾ ᱟᱫᱚᱧ ᱢᱮᱱᱫᱟ, ᱴᱷᱤᱠ ᱟᱪᱷᱮ, ᱤᱧ ᱫᱚ ᱴᱷᱤᱠ ᱟᱪᱷᱮ, ᱤᱧ ᱱᱚᱣᱟᱧ ᱵᱮᱵᱚᱥᱛᱷᱟᱭᱮᱫᱟ, ᱢᱟᱱᱮ ᱢᱮᱛᱟᱭ ᱠᱟᱱᱟ᱾ ᱚᱸᱰᱮ ᱵᱮᱱ ᱪᱟᱞᱟᱣ ᱞᱮᱱᱟ ᱥᱮ ᱟᱵᱮᱱ ᱦᱚᱦᱚᱣᱟᱫ ᱵᱮᱱ ᱛᱟᱦᱮᱸ ᱠᱟᱱᱟ ᱠᱚ, ᱥᱮ ᱟᱵᱮᱱ ᱢᱟᱵᱮᱱ ᱫᱟᱬᱟᱱ ᱜᱮᱭᱟ ᱫᱤᱥᱚᱢ ᱫᱟᱬᱟᱱ ᱚᱠᱛᱚ ᱠᱚ ᱧᱟᱢ ᱠᱮᱫ ᱵᱮᱱᱟ, ᱪᱮᱫ ᱞᱮᱠᱟ? ᱵᱟᱝ, ᱟᱹᱞᱤᱧ ᱫᱚ ᱚᱱᱟ ᱵᱚᱨᱚᱣᱟ ᱠᱚᱪᱟ ᱟᱹᱛᱩ ᱨᱮ ᱟᱨᱚ ᱟᱹᱞᱤᱧᱟᱜ ᱢᱤᱫᱴᱟᱝ, ᱢᱟᱱᱮ ᱚᱱᱟ ᱟᱹᱛᱩ ᱨᱮ ᱤᱫᱤ ᱠᱟᱛᱮ ᱞᱤᱧ ᱠᱟᱹᱢᱤᱭᱟ᱾ ᱚᱱᱟ ᱟᱹᱛᱩ ᱨᱮ ᱟᱹᱞᱤᱧ ᱥᱤᱫᱩ ᱠᱟᱹᱱᱦᱩ ᱢᱤᱥᱚᱱ ᱦᱚᱸᱞᱤᱧ ᱵᱮᱱᱟᱣ ᱠᱟᱫᱟ, ᱜᱤᱫᱽᱨᱟᱹ ᱱᱤᱭᱚᱢᱤᱛᱚ ᱞᱤᱧ ᱯᱟᱲᱦᱟᱣ ᱠᱚᱣᱟ᱾ ᱟᱨ ᱚᱱᱟ ᱟᱹᱛᱩ ᱨᱮᱱ ᱴᱩᱣᱟᱨ ᱴᱟᱯᱟᱨ ᱟᱨᱦᱚᱸ ᱪᱷᱚ ᱥᱟᱛᱴᱟ ᱜᱤᱫᱽᱨᱟᱹ ᱟᱹᱞᱤᱧ ᱴᱷᱮᱱ ᱢᱮᱱᱟᱜ ᱠᱚᱣᱟ, ᱟᱹᱥᱩᱞ ᱦᱟᱨᱟᱭᱮᱫ ᱠᱚᱣᱟᱞᱤᱧ᱾ ᱚᱱᱟ ᱟᱹᱛᱩ ᱨᱮ ᱯᱨᱚᱪᱩᱨ ᱞᱤᱧ ᱠᱟᱹᱢᱤᱭᱟ᱾ ᱛᱚ ᱩᱱᱠᱩ ᱵᱟᱨᱮ ᱢᱤᱴᱤᱝ ᱥᱚᱢᱚᱭ, ᱵᱤᱪᱟᱨ ᱥᱚᱢᱚᱭ ᱞᱤᱧ ᱢᱮᱛᱟᱜ ᱠᱚᱣᱟ, ᱮ ᱵᱟᱹᱵᱩ, ᱱᱚᱣᱟᱧ ᱵᱷᱩᱞ ᱟᱠᱟᱫᱟ, ᱱᱚᱣᱟ ᱱᱩᱭ ᱟᱯᱮ ᱱᱩᱭ ᱦᱟᱺᱰᱤ ᱧᱩ ᱦᱚᱲ, ᱢᱟᱛᱟᱞ ᱦᱚᱲ ᱤᱫᱤ ᱠᱟᱛᱮ ᱱᱤᱱᱟᱹᱜ ᱠᱤᱪᱷᱩ ᱯᱮ ᱡᱷᱟᱢᱮᱞᱟᱧ ᱠᱟᱱᱟ, ᱛᱚ ᱟᱯᱮ ᱟᱹᱛᱩ ᱨᱮᱛᱚ ᱚᱱᱮᱠ ᱠᱤᱪᱷᱩᱧ ᱠᱟᱹᱢᱤ ᱟᱠᱟᱫᱟ᱾ ᱟᱯᱮ ᱟᱹᱛᱩ ᱨᱮᱫᱚ ᱤᱧᱟᱹᱜ ᱵᱷᱟᱞᱤ ᱫᱤᱠᱴᱟᱜ ᱫᱚ ᱤᱧᱟᱹᱜ ᱵᱟᱯᱮ ᱥᱟᱵ ᱞᱮᱫ ᱛᱤᱧ ᱡᱮ, ᱦᱳᱭ᱾ ᱟᱨ ᱱᱚᱣᱟ ᱫᱤᱠᱴᱟᱜ ᱯᱮ ᱥᱟᱵ ᱠᱮᱫ ᱛᱤᱧᱟ, ᱛᱚ ᱵᱷᱟᱞᱤ ᱫᱤᱠᱴᱟᱜ ᱫᱚ ᱩᱠᱩᱨ ᱢᱤᱫ ᱫᱷᱟᱣ ᱯᱮ ᱥᱟᱨᱦᱟᱣ ᱞᱤᱫᱤᱧᱟ ᱵᱟ, ᱢᱤᱫ ᱫᱷᱟᱣ ᱛᱚ ᱵᱟᱯᱮ ᱢᱮᱛᱟ ᱫᱤᱧᱟ ᱵᱟᱹᱵᱩ᱾ ᱛᱚ ᱱᱚᱣᱟ ᱦᱚᱸ ᱴᱷᱤᱠ ᱟᱪᱷᱮ, ᱡᱩᱫᱤᱧ ᱵᱷᱩᱞ ᱟᱠᱟᱫᱟ ᱛᱟᱦᱚᱞᱮ ᱪᱮᱫ ᱪᱤᱠᱟᱹ ᱦᱩᱭᱩᱜᱼᱟ? ᱢᱮᱱᱫᱟ, ᱵᱟᱝ, ᱟᱞᱮ ᱴᱷᱮᱡ ᱦᱮᱡ ᱠᱟᱛᱮ ᱱᱚᱣᱟ ᱥᱤᱞᱤᱱᱰᱟᱨ ᱦᱩᱭᱩᱜ ᱛᱟᱢᱟ᱾ ᱛᱚ ᱟᱫᱚᱧ ᱢᱮᱱᱫᱟ, ᱴᱷᱤᱠ ᱟᱪᱷᱮ, ᱱᱚᱣᱟ ᱢᱤᱥᱚᱱ ᱨᱮ ᱜᱷᱚᱴᱚᱱᱟ ᱜᱷᱚᱴᱟᱣ ᱠᱟᱱᱟ, ᱱᱚᱰᱮ ᱜᱮ ᱦᱤᱡᱩᱜ ᱯᱮ ᱡᱚᱛᱚ ᱠᱚ᱾ ᱢᱮᱱᱫᱟ ᱠᱚ, ᱵᱟᱝ, ᱵᱟᱞᱮ ᱪᱟᱞᱟᱜᱼᱟ, ᱟᱢ ᱱᱚᱰᱮ ᱦᱮᱡ ᱞᱟᱜᱟᱣ ᱯᱮ᱾ ᱢᱮᱱᱫᱟ, ᱛᱟᱭ ᱜᱮ ᱦᱩᱭᱩᱜᱼᱟ᱾ ᱛᱚ ᱟᱠᱚ ᱴᱷᱮᱡ ᱜᱮ ᱚᱱᱮ 27 ᱛᱟᱹᱨᱤᱠᱷ ᱨᱤᱧ ᱪᱟᱞᱟᱣ ᱮᱱᱟ᱾ 27 ᱛᱟᱹᱨᱤᱠᱷ ᱨᱮ ᱢᱤᱴᱤᱝ ᱠᱚ ᱫᱚᱦᱚ ᱠᱮᱫᱟ 12ᱴᱟ ᱠᱷᱚᱱ᱾ ᱟᱫᱚ ᱚᱱᱮ ᱢᱤᱴᱤᱝ ᱛᱟᱞᱟᱨᱮ ᱤᱧ ᱫᱚᱧ ᱢᱮᱛᱟᱜ ᱠᱚᱣᱟ, ᱴᱷᱤᱠ ᱟᱪᱷᱮ ᱵᱟᱹᱵᱩ, ᱟᱯᱮ ᱡᱚᱠᱷᱚᱱ ᱡᱚᱛᱚ ᱠᱚᱛᱮᱧ ᱪᱟᱯ ᱯᱮ ᱮᱢᱟᱹᱧ ᱠᱟᱱᱟ, ᱦᱮᱸ, ᱵᱚᱛᱚᱨ ᱟᱠᱟᱱᱤᱧ ᱦᱚᱸ ᱫᱚᱢᱮ ᱜᱮ, ᱛᱚ ᱴᱷᱤᱠ ᱟᱪᱷᱮ, ᱤᱧ ᱥᱤᱞᱤᱱᱰᱟᱨᱚᱜ ᱠᱟᱹᱱᱟᱹᱧ, ᱤᱧ ᱫᱚ ᱱᱩᱭ ᱟᱯᱮ ᱨᱮᱱ ᱢᱟᱹᱡᱷᱤ ᱵᱟᱵᱟ, ᱱᱟᱭᱠᱮ ᱵᱟᱵᱟ, ᱤᱧ ᱫᱚ ᱵᱟᱹᱧ ᱢᱮᱛᱟᱭᱟ, ᱟᱨ ᱤᱧ ᱫᱚ ᱵᱷᱩᱞ ᱟᱠᱟᱫᱟᱹᱧ ᱵᱟᱹᱧ ᱢᱮᱛᱟᱭᱟ, ᱟᱨ ᱫᱤᱥᱚᱢ ᱦᱚᱲ ᱴᱷᱮᱡ ᱦᱚᱸᱧ ᱥᱤᱞᱤᱱᱰᱟᱨᱚᱜ ᱠᱟᱱᱟ, ᱤᱧ ᱫᱚ ᱤᱠᱟᱹ ᱠᱟᱹᱧ ᱯᱮ, ᱡᱚᱦᱟᱨ ᱟᱯᱮ ᱠᱟᱹᱱᱟᱹᱧ᱾ ᱱᱚᱜᱼᱚ ᱱᱟ ᱢᱮᱱ ᱠᱟᱛᱮ ᱚᱸᱰᱮ ᱫᱚ ᱱᱚᱜᱼᱚ ᱱᱟ ᱢᱤᱴᱤᱝ ᱫᱚᱞᱮ ᱪᱟᱵᱟ ᱠᱮᱫᱟ᱾ ᱛᱚ ᱯᱚᱨᱮ ᱛᱚ ᱚᱱᱮ ᱵᱷᱤᱰᱤᱭᱳ ᱦᱚᱪᱚᱧ ᱠᱟᱱᱟ ᱠᱚ, ᱡᱮ ᱵᱷᱤᱰᱤᱭᱳ ᱟᱲᱟᱜᱽ ᱢᱮ᱾ ᱟᱫᱚᱧ ᱢᱮᱱᱫᱟ, ᱪᱮᱫ ᱞᱮᱠᱟᱧ ᱵᱮᱱᱟᱣᱟ, ᱟᱯᱮ ᱜᱮ ᱯᱚᱨᱟᱢᱚᱨᱥᱚ ᱤᱢᱟᱹᱧ ᱯᱮ᱾ ᱛᱚ ᱟᱠᱚᱣᱟᱜ ᱯᱚᱨᱟᱢᱚᱨᱥᱚ ᱛᱮᱜᱮ ᱚᱱᱮᱧ ᱨᱚᱲ ᱮᱫᱟ, ᱢᱮᱱᱟᱜ ᱠᱚᱣᱟ᱾ ᱟᱪᱪᱷᱟ, ᱚᱱᱟ ᱟᱹᱰᱤ ᱟᱫᱚ ᱨᱚᱲ ᱟᱸᱡᱚᱢᱚᱜ ᱠᱟᱱᱟ, ᱦᱳᱭ᱾ ᱦᱮᱸ, ᱟᱫᱚ ᱤᱧ ᱮᱠᱟᱭ ᱠᱚ ᱪᱷᱚᱵᱤ ᱠᱤᱫᱤᱧᱟ, ᱟᱠᱚ ᱫᱚ ᱚᱱᱛᱮ ᱫᱚ ᱵᱟᱝ ᱠᱚ ᱪᱷᱚᱵᱤ ᱠᱟᱱᱟ, ᱟᱭᱢᱟ ᱦᱚᱲ ᱠᱚ ᱛᱟᱦᱮᱸ ᱞᱮᱱᱟ᱾ ᱟᱫᱚ ᱤᱧ ᱫᱚ ᱴᱷᱤᱠ ᱟᱪᱷᱮ, ᱟᱯᱮᱭᱟᱜ ᱢᱚᱛ ᱛᱮᱜᱮ, ᱟᱯᱮ ᱡᱟᱦᱟᱸ ᱞᱮᱠᱟ ᱠᱟᱛᱮ ᱱᱚᱣᱟ ᱯᱮ ᱥᱚᱢᱟᱫᱷᱟᱱ ᱠᱟᱛᱮᱧᱟ, ᱟᱞᱚᱯᱮ ᱡᱷᱟᱢᱮᱞᱟᱧᱟ ᱵᱟᱹᱵᱩ, ᱠᱟᱨᱚᱱ ᱤᱧ ᱯᱮᱪᱷᱚᱱ ᱨᱮ ᱱᱩᱠᱩ ᱫᱚᱢᱮ ᱦᱩᱰᱤᱧ ᱦᱩᱰᱤᱧ ᱜᱤᱫᱽᱨᱟᱹ ᱢᱮᱱᱟᱜ ᱠᱚᱣᱟ, ᱥᱮᱛᱟᱜ ᱟᱠᱟᱱ ᱥᱮ ᱤᱧᱟᱹᱜ 275, 300 ᱜᱤᱫᱽᱨᱟᱹ ᱨᱮ ᱡᱚᱢᱟᱜ ᱡᱚᱜᱟᱲ ᱞᱟᱜᱟᱣ ᱤᱧᱟ, ᱠᱚᱭ ᱠᱟᱛᱮᱧ ᱡᱚᱜᱟᱲᱟ ᱯᱨᱚᱛᱤᱫᱤᱱ᱾ ᱱᱚᱜᱼᱚᱭ ᱡᱮ ᱴᱩᱣᱟᱹᱨ ᱴᱟᱯᱟᱨ ᱜᱟᱨᱡᱮᱱ ᱚᱞᱚᱜ ᱯᱟᱲᱦᱟᱜ ᱠᱟᱱᱟ ᱠᱚ ᱱᱩᱠᱩ ᱜᱤᱫᱽᱨᱟᱹ, ᱚᱞᱚᱜ ᱯᱟᱲᱦᱟᱜ ᱦᱚᱪᱚᱭᱮᱫ ᱠᱚᱣᱟᱧ, ᱡᱚᱢᱟᱜ ᱧᱩ ᱦᱚᱪᱚᱭᱮᱫ ᱠᱚᱣᱟᱧ, ᱫᱚᱢᱮ ᱜᱟᱱ ᱱᱚᱣᱟ ᱫᱚ ᱯᱩᱱᱭᱟ ᱥᱮᱱᱴᱟᱨ ᱢᱮᱱᱟᱜ ᱛᱤᱧᱟᱹ ᱤᱧᱟᱹᱜ ᱥᱤᱫᱩ ᱠᱟᱹᱱᱦᱩ ᱢᱤᱥᱚᱱ᱾ ᱟᱪᱪᱷᱟ᱾ ᱯᱩᱱᱭᱟ ᱥᱮᱱᱴᱟᱨ ᱴᱟᱜ ᱯᱩᱨᱟᱹᱧ ᱠᱚᱱᱴᱨᱳᱞᱟ, ᱯᱩᱨᱟᱹ ᱜᱤᱫᱽᱨᱟᱹ ᱡᱚᱢᱟᱜ ᱧᱩᱣᱟᱜ ᱤᱧ ᱮᱢᱟ ᱠᱚᱣᱟ᱾ ᱛᱚ ᱫᱮᱠ ᱵᱟᱹᱵᱩ, ᱟᱞᱚᱯᱮ ᱡᱷᱟᱢᱮᱞᱟᱭᱤᱧᱟ, ᱤᱧ ᱫᱚ ᱤᱠᱟ ᱠᱟᱹᱧ ᱯᱮ, ᱡᱟ ᱵᱷᱩᱞ ᱦᱩᱭ ᱟᱠᱟᱱᱟ ᱥᱚᱝᱥᱳᱫᱷᱚᱱ ᱠᱟᱛᱤᱧ ᱯᱮ᱾ ᱱᱚᱜᱼᱚ ᱱᱚᱝᱠᱟ ᱢᱮᱱ ᱠᱟᱛᱮ ᱜᱮ ᱚᱸᱰᱮ ᱟᱨᱠᱤ ᱚᱱᱟ ᱩᱱᱠᱩ ᱴᱷᱮᱱ ᱠᱷᱚᱢᱟᱧ ᱪᱟᱦᱟᱭᱮᱱᱟ᱾ ᱛᱚᱠᱷᱚᱱ ᱚᱱᱮ ᱩᱱᱤ ᱦᱚᱸᱧ ᱢᱮᱛᱟ ᱫᱮᱭᱟ, ᱩᱱᱤ ᱡᱟᱦᱟᱸᱭ ᱱᱟᱭᱠᱮ ᱵᱟᱵᱟ ᱛᱟᱦᱮᱱᱟ, "ᱴᱷᱤᱠ ᱟᱪᱷᱮ, ᱤᱧ ᱡᱚᱦᱟᱨᱟᱢ ᱠᱟᱱᱟ, ᱵᱷᱩᱞ ᱟᱠᱟᱫ, ᱮᱭ ᱧᱮᱞ ᱢᱮ, ᱵᱟᱧᱪᱟᱜ ᱫᱚ ᱞᱟᱜᱟᱣ ᱤᱧᱟ ᱵᱟᱹᱵᱩ, ᱱᱚᱣᱟ ᱜᱮ ᱤᱧᱟᱹᱜ ᱠᱟᱛᱷᱟ᱾" ᱟᱪᱪᱷᱟ, ᱟᱫᱚ ᱩᱱ ᱵᱮᱲᱟ ᱫᱚ ᱩᱱᱤ ᱦᱚᱸ ᱥᱩᱛᱤᱭ ᱛᱟᱦᱮᱸ ᱠᱟᱱᱟ ᱥᱮ ᱩᱱ ᱥᱚᱢᱚᱭ ᱦᱚᱸᱭ ᱧᱩ ᱟᱠᱟᱫ ᱛᱟᱦᱮᱸ ᱠᱟᱱᱟ ᱡᱚᱠᱷᱚᱱ ᱚᱸᱰᱮ ᱦᱟᱸᱜ ᱵᱤᱪᱟᱹᱨ ᱚᱠᱛᱚ ᱨᱮ? ᱩᱱ ᱨᱮᱫᱚ ᱵᱟᱹᱧ ᱵᱩᱡᱽ ᱞᱮᱫᱟ, ᱵᱟᱭ ᱧᱩ ᱟᱠᱟᱫᱟ ᱩᱱ ᱥᱚᱢᱚᱭ ᱫᱚ᱾ ᱟᱫᱚ ᱪᱮᱫ ᱮ ᱢᱮᱱᱫᱟ ᱩᱱ ᱥᱚᱢᱚᱭ ᱫᱚ, ᱪᱮᱫ ᱮ ᱢᱮᱱ ᱮᱫᱟ ᱟᱡ ᱵᱮᱠᱛᱤᱜᱚᱛᱚ? ᱩᱱᱤ ᱫᱚ ᱪᱮᱫ ᱦᱚᱸ ᱵᱟᱭ ᱢᱮᱱ ᱞᱮᱫᱟ, ᱤᱧ ᱫᱚ ᱵᱟᱨᱮ ᱵᱮᱠᱛᱤᱜᱚᱛᱚ ᱠᱟᱹᱴᱤᱡ ᱦᱟᱹᱲᱩᱵ ᱵᱟᱲᱟ ᱠᱮᱫᱮᱭᱟ, ᱪᱮᱫ ᱦᱚᱸ ᱵᱟᱭ ᱩᱱᱤ ᱫᱚ ᱢᱮᱱ ᱞᱮᱫᱟ᱾ ᱟᱫᱚᱧ ᱢᱮᱛᱟ ᱫᱮ ᱜᱮᱭᱟ, ᱩᱱ ᱨᱮᱫᱚᱧ ᱢᱮᱛᱟ ᱫᱮ ᱜᱮᱭᱟ, ᱩᱱᱤ ᱦᱚᱲᱤᱧ ᱢᱮᱛᱟ ᱫᱮᱭᱟ, ᱢᱮᱛᱟᱭ ᱠᱟᱱᱟ, "ᱮ ᱵᱟᱹᱵᱩ, ᱟᱢ ᱫᱚ ᱜᱚᱴᱟ ᱫᱤᱥᱚᱢ ᱠᱚ ᱧᱮᱞ ᱠᱮᱫ ᱢᱮᱭᱟ, ᱱᱟᱭᱠᱮ ᱵᱟᱵᱟ, ᱟᱢ ᱛᱚ ᱥᱮᱞᱤᱵᱨᱤᱴᱤ ᱮᱱᱟᱢ, ᱟᱢᱟᱜ ᱛᱚ ᱵᱷᱟᱜᱽᱜᱚ ᱵᱷᱟᱞᱮ ᱛᱟᱢ, ᱟᱢ ᱫᱚ ᱛᱮᱦᱮᱧ ᱠᱷᱚᱱ ᱢᱮᱱ ᱢᱮ, ᱤᱧ ᱫᱚ ᱦᱟᱺᱰᱤ ᱯᱟᱹᱣᱨᱟᱹ ᱵᱟᱹᱧ ᱧᱩᱭᱟ ᱵᱷᱟᱭ, ᱢᱚᱡᱽ ᱤᱧ ᱛᱟᱦᱮᱱᱟ ᱵᱷᱟᱭ, ᱚᱲᱟᱜ ᱫᱩᱣᱟᱹᱨ ᱯᱚᱨᱤᱵᱟᱨ ᱴᱷᱤᱠ ᱛᱤᱭᱟᱹᱧ ᱵᱷᱟᱭ᱾" ᱟᱫᱚ ᱠᱤᱪᱷᱩ ᱦᱚᱲ ᱵᱟᱝ, ᱚᱱᱟ ᱤᱧᱟᱹᱜ ᱠᱟᱛᱷᱟ ᱛᱚ ᱟᱨ ᱵᱟᱠᱚ ᱪᱟᱞᱟᱣ ᱦᱚᱪᱚᱣᱟᱜ ᱠᱟᱱᱟ᱾ ᱟᱫᱚ ᱤᱧ ᱫᱚ ᱡᱟᱦᱟᱸ ᱞᱮᱠᱟᱛᱮ ᱯᱷᱚᱭᱥᱚᱞᱟᱜ ᱢᱟ, ᱱᱟᱯᱟᱭᱚᱜ ᱢᱟ, ᱥᱟᱱᱛᱤᱜ ᱢᱟ, ᱚᱱᱟᱜᱤᱧ ᱪᱟᱦᱟᱭ᱾ ᱟᱯᱮ ᱴᱷᱮᱱ ᱱᱮᱦᱚᱨ ᱡᱚᱦᱟᱨᱚᱜ ᱠᱟᱹᱱᱟᱹᱧ, ᱜᱚᱰ ᱡᱚᱦᱟᱨᱚᱜ ᱠᱟᱹᱱᱟᱹᱧ, ᱤᱠᱟᱹ ᱠᱟᱛᱤᱧ ᱯᱮ, ᱥᱚᱢᱟᱫᱷᱟᱱ, ᱱᱚᱣᱟᱜᱤᱧ ᱢᱮᱛᱟᱜ ᱠᱚᱣᱟ᱾ ᱦᱳᱭ, ᱟᱫᱚ ᱱᱚᱣᱟ ᱢᱟ ᱜᱚᱢᱠᱮ ᱢᱤᱫ ᱦᱤᱥᱟᱹᱵ ᱛᱮ ᱟᱢ ᱫᱚᱠᱚ ᱡᱚᱵᱚᱨ ᱡᱚᱥᱛᱤ ᱠᱮᱫ ᱢᱮᱭᱟ᱾ ᱟᱵᱚ ᱵᱚᱱ ᱵᱟᱲᱟᱭᱟ ᱥᱟᱶᱛᱟ ᱨᱮᱱᱟᱜ ᱰᱷᱚᱸᱜᱟ ᱩᱱᱫᱤᱱ ᱠᱷᱚᱱ ᱡᱟᱦᱟᱸ ᱛᱤᱱᱟᱹᱜ ᱦᱟᱢᱟᱞ ᱦᱩᱭ ᱟᱠᱟᱱ, ᱜᱩᱜᱩ ᱵᱷᱟᱹᱨᱭᱟᱹ ᱠᱟᱛᱮ ᱠᱚ ᱟᱹᱜᱩ ᱟᱠᱟᱫ ᱛᱟᱵᱚᱱᱟ, ᱥᱤᱠᱟᱹᱨ ᱠᱤᱫᱟᱹᱧ ᱢᱟᱹᱡᱷᱤ ᱢᱚᱬᱮ ᱦᱚᱲ ᱠᱚ᱾ ᱢᱮᱱᱠᱷᱟᱱ ᱩᱱᱠᱩ ᱠᱚᱣᱟᱜ ᱡᱟᱦᱟᱸ ᱢᱟᱹᱱ ᱠᱟᱱᱟ, ᱚᱱᱟ ᱢᱟᱹᱱ ᱡᱚᱜᱟᱣ ᱵᱟᱜᱟᱣ ᱞᱟᱹᱜᱤᱫ ᱟᱹᱰᱤ ᱨᱚᱠᱚᱢ ᱟᱠᱚᱣᱟᱜ ᱥᱤᱥᱴᱮᱢ ᱢᱮᱱᱟᱜ ᱛᱟᱠᱚᱣᱟ᱾ ᱢᱮᱱᱠᱷᱟᱱ ᱩᱱᱤ ᱢᱟ ᱚᱱᱟ ᱥᱤᱥᱴᱮᱢ ᱨᱮᱢᱟ ᱵᱟᱹᱱᱩᱭ ᱞᱮᱠᱟᱭ ᱵᱩᱡᱷᱟᱹᱜ ᱠᱟᱱᱟ᱾ ᱟᱭᱟᱜ ᱢᱚᱪᱟ ᱛᱮᱜᱮᱭ ᱢᱮᱱᱫᱟ, "ᱢᱟᱹᱡᱷᱤ ᱠᱟᱹᱱᱟᱹᱧ, ᱱᱟᱭᱠᱮ ᱠᱟᱹᱱᱟᱹᱧ", ᱟᱨᱚ ᱱᱚᱛᱮ ᱢᱮᱱᱮᱫᱼᱟ ᱞᱩᱥᱩ ᱯᱩᱸᱰᱩ ᱜᱮ ᱢᱮᱱᱟᱭᱟ᱾ ᱟᱨᱚᱭ ᱢᱮᱛᱟᱭ ᱡᱮ, "ᱟᱢᱜᱮᱢ ᱵᱟᱜᱟᱣ ᱫᱟᱲᱮᱭᱟᱜ ᱠᱟᱱᱟ ᱟᱛᱳ ᱴᱚᱞᱟ?" ᱟᱫᱚᱭ ᱢᱮᱱᱫᱟ, "ᱤᱧ ᱫᱚ ᱵᱟᱝ, ᱟᱨ ᱢᱤᱫ ᱦᱚᱲ ᱚᱠᱚᱭᱮ ᱞᱟᱹᱭ ᱠᱟᱱᱟ?" ᱢᱮᱱᱫᱟᱭ, "ᱱᱩᱭ ᱢᱮᱱ ᱢᱟᱱᱮ ᱤᱧ ᱦᱮᱸ᱾" ᱢᱟᱱᱮ ᱟᱡ ᱫᱚ ᱱᱟᱭᱠᱮ ᱫᱚ ᱵᱟᱝ ᱠᱟᱱᱟᱭ, ᱢᱟᱱᱮ ᱱᱟᱭᱠᱮ ᱢᱟᱹᱱ ᱨᱮ ᱢᱮᱱᱟᱭᱟ, ᱢᱮᱱᱠᱷᱟᱱ ᱱᱟᱭᱠᱮᱭᱟᱜ ᱠᱟᱹᱢᱤ ᱫᱚ ᱮᱴᱟᱜ ᱦᱚᱲᱟᱜ ᱧᱮᱞ ᱛᱟᱭ ᱠᱟᱹᱢᱤᱭᱟ, ᱮᱴᱟᱜ ᱦᱚᱲ ᱠᱚ ᱟᱹᱪᱩ ᱪᱟᱞᱟᱣᱮᱭᱟ᱾ ᱟᱫᱚ ᱦᱮᱸ, ᱟᱡ ᱫᱚ ᱚᱱᱠᱟ ᱱᱚᱝᱠᱟ ᱠᱤ ᱟᱵᱚᱣᱟᱜ ᱥᱟᱶᱛᱟ ᱥᱟᱹᱨᱤᱜᱮ ᱢᱟᱨᱥᱟᱞ ᱰᱟᱦᱟᱨ ᱛᱮᱵᱚᱱ ᱤᱫᱤ ᱫᱟᱲᱮᱭᱟᱜᱼᱟ? ᱟᱵᱮᱱ ᱪᱮᱫ ᱵᱮᱱ ᱞᱟᱹᱭᱟ ᱱᱚᱣᱟ ᱨᱮ? ᱧᱮᱞ ᱢᱮ ᱵᱟᱹᱵᱩ, ᱤᱧ ᱫᱚ ᱱᱚᱰᱮ ᱛᱚᱧ ᱠᱟᱹᱢᱤᱭᱮᱫᱟ ᱵᱤᱵᱷᱤᱱᱱᱚ ᱟᱛᱳ ᱨᱮ, ᱠᱟᱨᱚᱱ ᱤᱧ ᱫᱚ ᱢᱟᱱᱮ ᱵᱩᱡᱽ ᱤᱫᱤᱧ, ᱨᱚᱲ ᱦᱚᱧ ᱫᱟᱲᱮᱭᱟᱜᱼᱟ ᱡᱚᱛᱚ ᱠᱤᱪᱷᱩ, ᱠᱤᱱᱛᱩ ᱤᱧᱟᱹᱜ ᱢᱤᱫᱴᱮᱡ ᱠᱟᱹᱢᱤ ᱢᱮᱱᱟᱜᱼᱟ, ᱤᱧ ᱯᱮᱪᱷᱚᱱ ᱨᱮ ᱜᱤᱫᱟᱹᱨ ᱯᱤᱫᱟᱹᱨ ᱢᱮᱱᱟᱜ ᱠᱚᱣᱟ, ᱤᱧ ᱫᱚ ᱡᱤᱣᱤ ᱨᱮ ᱛᱤᱧᱟᱹᱜ ᱵᱚᱛᱚᱨ ᱢᱮᱱᱟᱜᱼᱟ᱾ ᱤᱧ ᱡᱩᱫᱤ ᱜᱤᱫᱟᱹᱨ ᱮᱢᱱᱤ ᱛᱮᱜᱮ ᱮᱱ ᱦᱤᱞᱳᱜ ᱡᱟᱦᱟᱸ ᱦᱩᱢᱠᱤ ᱫᱷᱩᱢᱠᱤ ᱨᱮ ᱟᱸᱡᱚᱢ ᱟᱠᱟᱫᱟ ᱠᱚ ᱜᱤᱫᱽᱨᱟᱹ, ᱜᱤᱫᱽᱨᱟᱹ ᱠᱚ ᱨᱟᱜ ᱮᱫᱟ, ᱢᱮᱱ ᱫᱟᱠᱚ, "ᱵᱟᱵᱟ, ᱟᱢ ᱫᱚᱠᱚ ᱫᱟᱞ ᱢᱮᱭᱟ, ᱛᱟᱦᱚᱞᱮ ᱟᱞᱮᱭᱟᱜ ᱪᱮᱫ ᱦᱩᱭᱩᱜᱼᱟ? ᱡᱟᱦᱟᱸ ᱠᱟᱨᱚᱱ ᱛᱮ ᱡᱩᱫᱤ ᱟᱢᱟᱜ ᱡᱟᱦᱟᱱ ᱪᱮᱫ ᱦᱩᱭᱩᱜᱼᱟ?" ᱟᱫᱚ ᱤᱧ ᱦᱚᱧ ᱢᱮᱱᱫᱟ, "ᱦᱮᱸ ᱵᱟᱹᱵᱩ, ᱱᱚᱣᱟ ᱫᱚ ᱴᱷᱤᱠ ᱠᱟᱛᱷᱟ, ᱤᱧ ᱨᱮᱱ ᱜᱤᱫᱟᱹᱨ ᱟᱨᱚ ᱴᱩᱣᱟᱨᱚᱜᱼᱟ ᱠᱚ, ᱛᱚ ᱤᱧ ᱫᱚ ᱡᱟᱦᱟᱸ ᱞᱮᱠᱟᱛᱮ ᱛᱚ ᱤᱧ ᱫᱚ ᱯᱮᱪᱷᱟᱜ ᱦᱩᱭᱩᱜ ᱛᱤᱧᱟᱹ, ᱤᱧ ᱫᱚ ᱱᱚᱰᱮ ᱫᱚ ᱥᱤᱞᱮᱱᱰᱟᱨ ᱦᱩᱭᱩᱜ ᱛᱤᱧᱟᱹ, ᱤᱧ ᱫᱚ ᱵᱟᱹᱵᱩ ᱵᱟᱹᱧ ᱪᱟᱞᱟᱜᱼᱟ᱾" ᱟᱫᱚ ᱟᱵᱚᱣᱟᱜ ᱡᱟᱦᱟᱸ ᱠᱟᱛᱷᱟ ᱵᱮᱱ ᱢᱮᱱ ᱠᱮᱫᱟ, ᱟᱵᱚᱣᱟᱜ ᱱᱚᱣᱟ ᱥᱤᱥᱴᱮᱢ ᱛᱮ ᱱᱚᱝᱠᱟ ᱤᱫᱤ ᱞᱮᱠᱷᱟᱡ ᱛᱚ ᱠᱟᱨᱚᱱ ᱵᱟᱝᱜᱮ ᱪᱟᱞᱟᱜ ᱛᱟᱵᱚᱱᱟ᱾ ᱤᱧ ᱛᱚ ᱢᱤᱫᱴᱮᱡ ᱜᱮ ᱠᱟᱛᱷᱟᱧ ᱢᱮᱱᱫᱟ, ᱟᱵᱚ ᱡᱩᱫᱤ ᱟᱛᱳ ᱨᱮ ᱱᱩᱠᱩ ᱡᱮ, ᱤᱧ ᱫᱚ ᱱᱚᱣᱟ ᱦᱚᱧ ᱢᱮᱱ ᱟᱠᱟᱫ ᱠᱚᱣᱟ, ᱤᱧ ᱫᱚ ᱠᱳᱱᱳ ᱯᱟᱨᱴᱤ ᱯᱚᱞᱤᱴᱤᱠᱥ ᱨᱮ ᱟᱞᱚᱯᱮ ᱥᱟᱢᱟᱝ ᱤᱧᱟ᱾ ᱤᱧ ᱠᱳᱱᱳ ᱫᱷᱚᱨᱚᱢ ᱨᱮᱱ ᱵᱟᱝ ᱠᱟᱹᱱᱟᱹᱧ, ᱦᱟᱱᱟ ᱫᱷᱚᱨᱚᱢ ᱥᱮ ᱱᱚᱣᱟ ᱫᱷᱚᱨᱚᱢ, ᱮᱠᱫᱚᱢ ᱵᱟᱝ᱾ ᱤᱧ ᱥᱤᱫᱩ ᱠᱟᱹᱱᱩ ᱢᱤᱥᱚᱱ, ᱥᱤᱫᱩ ᱠᱟᱹᱱᱩ ᱛᱟᱠᱚᱨᱮᱱ ᱵᱚᱝᱥᱚᱫᱷᱚᱨ, ᱥᱤᱫᱩ ᱠᱟᱹᱱᱩ ᱵᱤᱨ ᱵᱟᱱᱴᱟ ᱨᱮᱱ ᱤᱧ ᱦᱚᱲ ᱠᱟᱹᱱᱟᱹᱧ᱾ ᱤᱧ ᱢᱮᱛᱟᱣ ᱠᱟᱹᱱᱟᱹᱧ, ᱟᱵᱚ ᱡᱩᱫᱤ ᱱᱚᱜᱼᱚ ᱱᱚᱝᱠᱟ ᱡᱩᱫᱤ ᱟᱯᱮ ᱯᱮ ᱱᱚᱝᱠᱟᱱᱟᱜ ᱥᱤᱥᱴᱮᱢ ᱯᱮ ᱪᱟᱞᱟᱣᱟ, ᱱᱚᱜᱼᱚᱭ ᱡᱮ ᱱᱤᱝᱠᱟᱱ ᱦᱚᱲ ᱛᱮᱫᱚ ᱢᱤᱫᱴᱮᱡ ᱟᱹᱛᱩ ᱪᱟᱞᱟᱜᱼᱟ? ᱱᱤᱝᱠᱟᱱ ᱦᱚᱲ ᱛᱮᱫᱚ ᱢᱤᱫᱴᱮᱡ ᱜᱨᱟᱢ ᱯᱚᱨᱤᱪᱟᱞᱚᱱᱚᱜᱼᱟ? ᱡᱩᱫᱤ ᱩᱱᱤ ᱦᱚᱲ ᱢᱩᱞ ᱦᱚᱲ ᱡᱩᱫᱤ ᱴᱷᱤᱠ ᱵᱟᱭ ᱛᱟᱦᱮᱱᱟ, ᱴᱷᱤᱠ ᱵᱟᱭ ᱵᱩᱡᱟᱭ, ᱵᱷᱟᱞᱤ ᱯᱷᱤᱴᱱᱮᱥ ᱡᱩᱫᱤ ᱵᱟᱭ ᱛᱟᱦᱮᱱᱟ, ᱵᱷᱟᱞᱤ ᱡᱩᱫᱤ ᱤᱭᱟᱹ ᱵᱟᱭ ᱛᱟᱦᱮᱱᱟ, ᱨᱚᱲ ᱜᱟᱞᱢᱟᱨᱟᱣ ᱵᱟᱭ ᱫᱟᱲᱮᱭᱟᱜᱼᱟ, ᱛᱚ ᱪᱤᱠᱟᱹ ᱠᱟᱛᱮ ᱟᱹᱛᱩᱭ ᱪᱟᱞᱟᱣᱟ? ᱮᱠᱫᱚᱢ, ᱮᱠᱫᱚᱢ᱾ ᱤᱧ ᱫᱚ ᱱᱚᱣᱟ ᱜᱮᱛᱚᱧ ᱢᱮᱱᱫᱟ, ᱥᱩᱫᱷᱟᱨᱚᱜ ᱞᱟᱹᱜᱤᱫ ᱜᱮᱛᱚᱧ ᱪᱮᱥᱴᱟᱭᱮᱫᱟ ᱡᱮ ᱟᱞᱮᱭᱟᱜ ᱥᱟᱶᱛᱟ ᱱᱮᱜᱼᱮ ᱱᱤᱝᱠᱟ ᱦᱮᱸᱰᱮᱞ ᱜᱮᱸᱰᱮᱞ ᱠᱟᱛᱮ ᱪᱟᱵᱟᱭᱮᱱ ᱛᱟᱞᱮᱭᱟ᱾ ᱛᱚ ᱟᱞᱮ ᱡᱟᱦᱟᱸ ᱞᱮᱠᱟ ᱛᱮᱞᱮ ᱡᱩᱫᱤ ᱞᱮ ᱥᱩᱫᱷᱟᱨᱚᱜᱼᱟ, ᱛᱚ ᱢᱚᱡᱽ ᱛᱮᱞᱮ ᱛᱟᱦᱮᱱᱟ, ᱢᱚᱡᱽ ᱛᱮ ᱫᱤᱥᱚᱢ ᱟᱹᱛᱩ ᱞᱮ ᱪᱟᱞᱟᱣ ᱫᱟᱲᱮᱭᱟᱜᱼᱟ᱾ ᱤᱧ ᱫᱚ ᱵᱟᱨ ᱵᱟᱨ ᱛᱚ ᱥᱮᱨᱮᱧ ᱨᱮ ᱠᱟᱛᱷᱟᱧ ᱢᱮᱱᱫᱟ, ᱟᱹᱫᱤᱢ ᱨᱮᱱ ᱟᱹᱫᱤ ᱡᱟᱹᱛᱤ, ᱢᱟᱨᱮ ᱡᱟᱹᱛᱤ ᱠᱟᱱᱟ ᱵᱚᱱ, ᱪᱮᱫᱟᱜ ᱵᱚᱱ ᱛᱟᱭᱱᱚᱢᱚᱜ ᱠᱟᱱᱟ ᱱᱤᱛ ᱨᱮᱦᱚᱸ? ᱪᱮᱫᱟᱜ ᱵᱚᱱ ᱪᱷᱤᱛᱤᱨ ᱵᱤᱛᱤᱨᱚᱜ ᱠᱟᱱᱟ? ᱪᱮᱫᱟᱜ ᱛᱚᱯᱟᱜ ᱯᱟᱨᱠᱚᱢ ᱞᱮᱠᱟ ᱜᱟᱵᱟᱨ ᱜᱩᱵᱩᱨ ᱠᱟᱛᱮ ᱵᱚᱱ ᱪᱟᱵᱟ ᱤᱫᱤᱜ ᱠᱟᱱᱟ? ᱮᱴᱟᱜ ᱡᱟᱹᱛᱤ ᱫᱚᱠᱚ ᱩᱛᱱᱟᱹᱜ ᱠᱟᱱᱟ, ᱞᱟᱦᱟ ᱥᱮᱫ ᱠᱚ ᱪᱟᱞᱟᱜ ᱠᱟᱱᱟ, ᱟᱨ ᱟᱵᱚ ᱫᱚᱵᱚᱱ ᱛᱟᱭᱱᱚᱢᱚᱜ ᱠᱟᱱᱟ ᱪᱮᱫ ᱠᱟᱨᱚᱱ ᱛᱮ? ᱮᱠᱫᱚᱢ, ᱮᱠᱫᱚᱢ, ᱮᱠᱫᱚᱢ᱾ ᱦᱳᱭ, ᱟᱫᱚ ᱟᱵᱮᱱᱟᱜ ᱠᱟᱛᱷᱟ ᱞᱤᱧ ᱵᱩᱡᱽ ᱠᱮᱜᱼᱟ, ᱠᱤᱱᱛᱩ ᱱᱚᱣᱟ ᱟᱹᱰᱤ ᱫᱩᱠ ᱵᱩᱡᱷᱟᱹᱜ ᱠᱟᱱᱟ᱾ ᱟᱨ ᱫᱤᱥᱚᱢ ᱦᱚᱲ ᱦᱚᱸ ᱫᱩᱠ ᱠᱚ ᱵᱩᱡᱷᱟᱹᱣᱮᱫᱼᱟ, ᱚᱱᱟ ᱛᱮᱠᱚ ᱠᱚᱞ ᱟᱹᱞᱤᱧ ᱠᱟᱱᱟ᱾ ᱠᱟᱨᱚᱱ ᱟᱵᱮᱱ ᱫᱚ ᱱᱤᱛᱚᱜ ᱫᱚ ᱥᱩᱫᱷᱩ ᱯᱩᱨᱩᱞᱤᱭᱟᱹ ᱡᱮᱞᱟ ᱨᱮᱫᱚ ᱵᱟᱠᱚ ᱩᱨᱩᱢ ᱵᱮᱱᱟ, ᱥᱩᱫᱷᱩ ᱥᱤᱫᱩ ᱠᱟᱹᱱᱦᱩ ᱢᱤᱥᱚᱱ ᱨᱮᱫᱚ ᱵᱟᱝ᱾ ᱢᱮᱱ ᱜᱟᱱᱚᱜᱼᱟ, ᱣᱟᱨᱞᱰ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱡᱟᱦᱟᱸᱭ ᱠᱟᱛᱷᱟ ᱟᱲᱟᱝ ᱠᱚᱠᱚ ᱵᱩᱡᱟ ᱟᱵᱚᱣᱟᱜ, ᱥᱟᱱᱟᱢ ᱠᱚᱜᱮ ᱠᱚ ᱩᱨᱩᱢ ᱵᱮᱱᱟ᱾ ᱟᱨ ᱩᱱᱟᱹᱜ ᱜᱟᱱ ᱜᱤᱫᱽᱨᱟᱹ ᱨᱮᱱ ᱜᱟᱨᱡᱮᱱ ᱠᱟᱱᱟ ᱵᱮᱱ, ᱢᱟᱱᱮ ᱟᱵᱮᱱ ᱟᱹᱰᱤ ᱜᱟᱱ ᱜᱮ ᱫᱟᱭᱤᱛᱛᱚ ᱢᱮᱱᱟᱜ ᱛᱟᱵᱮᱱᱟ᱾ ᱠᱤᱱᱛᱩ ᱱᱚᱣᱟ ᱢᱤᱫᱴᱮᱱ ᱡᱮ ᱥᱟᱹᱨᱤᱭᱟᱜ ᱡᱤᱱᱤᱥ ᱫᱚ ᱫᱟᱯᱟᱞᱮᱜᱼᱟ ᱵᱚᱱ ᱟᱨ ᱡᱟᱦᱟᱸ ᱵᱟᱹᱲᱤᱡᱟᱜ ᱠᱟᱱᱟ ᱱᱚᱣᱟ ᱠᱚᱜᱮ ᱵᱚᱱ ᱥᱚᱫᱚᱨᱮᱜᱼᱟ, ᱟᱨ ᱟᱵᱚᱣᱟᱜ ᱥᱟᱶᱛᱟ ᱥᱮᱱ ᱫᱚ ᱠᱳᱱᱳ ᱩᱭᱦᱟᱹᱨ ᱵᱟᱹᱱᱩᱜ ᱞᱮᱠᱟ ᱵᱩᱡᱷᱟᱹᱜ ᱠᱟᱱᱟ ᱱᱚᱰᱮᱱᱟᱜ ᱡᱟᱦᱟᱸ ᱟᱵᱮᱱ ᱪᱮᱛᱟᱱ ᱨᱮ ᱡᱟᱦᱟᱸ ᱜᱷᱚᱴᱚᱱᱟ ᱞᱮᱠᱟᱛᱮ᱾ ᱠᱤᱱᱛᱩ ᱦᱮᱸ, ᱦᱮᱸ, ᱦᱮᱸ᱾ ᱟᱨ ᱢᱤᱫᱴᱮᱱ ᱡᱤᱱᱤᱥ, ᱟᱞᱮ ᱦᱚᱸᱜᱼᱚᱭ ᱡᱮ ᱟᱵᱮᱱᱟᱜ ᱥᱮᱨᱮᱧ ᱨᱟᱥᱟ ᱛᱮ ᱟᱹᱰᱤ ᱜᱟᱱ ᱦᱚᱲ ᱠᱚ ᱢᱳᱦᱤᱛᱚᱜᱼᱟ, ᱟᱹᱰᱤ ᱜᱟᱱ ᱦᱚᱲ ᱠᱚ ᱢᱳᱴᱤᱵᱷᱮᱴᱚᱜᱼᱟ᱾ ᱟᱵᱮᱱ ᱫᱚ ᱢᱤᱫᱴᱮᱱ ᱟᱭᱠᱚᱱ ᱞᱮᱠᱟ ᱞᱮ ᱧᱮᱞ ᱵᱮᱱᱟ, ᱡᱮ ᱜᱚᱝᱠᱮᱭᱟᱜ ᱰᱟᱦᱟᱨ ᱯᱟᱸᱡᱟ ᱦᱩᱭᱩᱜᱼᱟ, ᱱᱩᱭ ᱡᱮᱢᱚᱱᱮ ᱠᱟᱹᱢᱤ ᱠᱟᱱᱟ, ᱱᱚᱝᱠᱟ ᱟᱨᱚ ᱦᱚᱲ ᱠᱚ ᱠᱟᱹᱢᱤ ᱤᱫᱤ ᱞᱮᱠᱷᱟᱱ ᱟᱵᱚᱣᱟᱜ ᱥᱟᱶᱛᱟ ᱨᱮ ᱥᱩᱥᱟᱹᱨᱚᱜᱼᱟ᱾ ᱟᱵᱮᱱ ᱱᱤᱛᱚᱜ 300 ᱜᱤᱫᱽᱨᱟᱹᱣᱟᱜ ᱡᱚᱢ ᱵᱮᱱ ᱡᱚᱜᱟᱲᱮᱜᱼᱟ, ᱟᱨᱚ ᱯᱟᱸᱪᱴᱤ ᱡᱩᱫᱤ ᱟᱵᱮᱱ ᱞᱮᱠᱟᱱ ᱠᱚ ᱩᱰᱩᱠᱚᱜᱼᱟ, ᱩᱱᱠᱩ ᱡᱩᱫᱤ 300 300 ᱠᱚ ᱚᱱᱠᱟ ᱜᱟᱨᱡᱮᱱ ᱠᱚ ᱦᱩᱭᱩᱜᱼᱟ, ᱟᱭᱢᱟ ᱜᱟᱱ ᱜᱤᱫᱽᱨᱟᱹ ᱫᱷᱟᱹᱨᱛᱤ ᱜᱮ ᱥᱩᱫᱷᱟᱹᱨᱚᱜᱼᱟ᱾ ᱮᱠᱫᱚᱢ, ᱮᱠᱫᱚᱢ᱾ ᱚᱱᱠᱟ ᱜᱮ ᱡᱩᱫᱤ ᱱᱤᱛᱚᱜ ᱟᱵᱮᱱᱟᱜ ᱞᱟᱥᱮᱨ ᱦᱟᱛᱟᱝ ᱨᱮ ᱡᱩᱫᱤ ᱩᱱᱠᱩ ᱠᱚ ᱢᱮᱱᱟ ᱡᱮ ᱵᱟᱝ, ᱢᱟᱱᱮ ᱢᱩᱨᱩᱠ ᱦᱚᱲ ᱜᱮᱠᱚ ᱞᱟᱥᱮᱨ ᱠᱮᱫᱮᱭᱟ, ᱟᱵᱮᱱᱟᱜ ᱞᱟᱥᱮᱨ ᱦᱟᱛᱟᱝ ᱫᱚᱠᱚ ᱵᱷᱚᱛᱲᱟ ᱠᱮᱫᱟ᱾ ᱦᱮᱸ᱾ ᱱᱚᱣᱟ ᱟᱹᱰᱤ ᱫᱩᱠ ᱨᱮᱱᱟᱜ ᱠᱟᱛᱷᱟ᱾ ᱟᱨ ᱦᱚᱸᱜᱼᱚᱭ ᱡᱮᱢᱚᱱ ᱥᱮᱫᱟᱭ ᱡᱮᱢᱚᱱ ᱤᱝᱨᱮᱡᱽ ᱠᱚ ᱛᱟᱦᱮᱸ ᱠᱟᱱᱟ, ᱩᱱ ᱥᱚᱢᱚᱭ ᱥᱤᱫᱷᱩ ᱠᱟᱹᱱᱦᱩ, ᱪᱟᱸᱫᱽ ᱵᱷᱟᱭᱨᱳ ᱥᱟᱱᱟᱢ ᱠᱚᱠᱚ ᱛᱟᱦᱮᱸ ᱠᱟᱱᱟ᱾ ᱢᱮᱱᱠᱷᱟᱱ ᱤᱝᱨᱮᱡᱟᱜ ᱜᱩᱞᱤ ᱨᱮ ᱥᱟᱢᱟᱝ ᱠᱟᱛᱮ ᱨᱮᱦᱚᱸ ᱠᱚ ᱢᱮᱱᱫᱟ, "ᱜᱩᱡᱩᱜ ᱟᱹᱧ, ᱚᱨᱛᱷᱟᱛ ᱛᱟᱹᱣ ᱨᱮᱦᱚᱸ ᱤᱧᱟᱹᱜ ᱥᱟᱶᱛᱟ ᱞᱟᱹᱜᱤᱫ ᱫᱚᱧ ᱠᱟᱹᱢᱤ ᱦᱚᱴᱚ ᱠᱟᱜᱼᱟ᱾" ᱢᱮᱱᱠᱷᱟᱱ ᱟᱵᱮᱱ ᱢᱟ, ᱪᱮᱫ ᱞᱤᱧ ᱞᱟᱹᱭᱟ, ᱫᱩᱠ ᱨᱮᱱᱟᱜ ᱠᱟᱛᱷᱟ ᱠᱟᱱ ᱜᱮᱭᱟ, ᱡᱤᱣᱤ ᱦᱚᱸᱵᱚᱱ ᱵᱚᱛᱚᱨᱟᱜ ᱜᱮᱭᱟ, ᱟᱵᱮᱱᱟᱜ ᱫᱟᱭᱤᱛᱛᱚ ᱦᱚᱸ ᱢᱮᱱᱟᱜ ᱛᱟᱵᱮᱱᱟ᱾ ᱟᱨ ᱟᱵᱮᱱ ᱱᱚᱝᱠᱟ ᱠᱟᱛᱮ ᱵᱮᱱ ᱛᱟᱭᱱᱚᱢ ᱤᱫᱤ ᱞᱮᱱᱠᱷᱟᱱ ᱛᱚ ᱢᱤᱫ ᱫᱤᱱ ᱦᱤᱞᱳᱜ ᱟᱵᱚᱣᱟᱜ ᱟᱜᱟᱢ ᱰᱟᱦᱟᱨ ᱧᱩᱛᱟᱹᱛᱚᱜᱼᱟ ᱜᱚᱝᱠᱮ᱾ ᱵᱟᱝ, ᱟᱹᱞᱤᱧ ᱫᱚ ᱚᱵᱚᱥᱛᱷᱟ ᱜᱩᱱᱮ ᱵᱮᱵᱚᱥᱛᱷᱟ, ᱢᱟᱱᱮ ᱱᱚᱣᱟ ᱫᱚ ᱛᱟᱯᱟᱢ ᱦᱩᱭᱩᱜ ᱛᱟᱹᱞᱤᱧᱟ᱾ ᱟᱹᱞᱤᱧ ᱛᱚ ᱟᱹᱞᱤᱧ ᱵᱩᱡᱽ ᱫᱟᱲᱮᱭᱟᱫᱟ ᱵᱮᱯᱟᱨᱴᱟ᱾ ᱱᱚᱣᱟ ᱜᱮᱠᱚ ᱫᱟᱯᱟᱞ ᱮᱫᱟ, ᱵᱟᱹᱲᱤᱡᱟᱜ ᱜᱮᱠᱚ ᱫᱟᱯᱟᱞ ᱮᱫᱟ, ᱵᱮᱥᱟᱜ ᱫᱚᱠᱚ ᱫᱟᱯᱟᱞ ᱮᱫᱟ, ᱵᱟᱹᱲᱤᱡᱟᱜ ᱫᱚᱠᱚ ᱥᱟᱢᱟᱝ ᱮᱫᱟ᱾ ᱟᱹᱞᱤᱧ ᱛᱚᱞᱤᱧ ᱵᱩᱡᱽ ᱮᱫᱟ ᱱᱚᱜᱼᱚᱭ ᱡᱮ ᱚᱱᱟ ᱟᱛᱳ ᱨᱮ ᱱᱤᱛᱚᱜ ᱟᱹᱞᱤᱧ ᱚᱱᱟ ᱟᱛᱳ ᱨᱮ ᱪᱟᱞᱟᱜ ᱰᱟᱦᱟᱨ ᱜᱮ ᱵᱟᱹᱱᱩᱜ ᱛᱟᱹᱞᱤᱧᱟ᱾ ᱚᱱᱟ ᱟᱛᱳ ᱨᱮ ᱯᱩᱨᱟᱹ ᱚᱱᱮᱠ ᱠᱤᱪᱷᱩ ᱞᱤᱧ ᱠᱟᱹᱢᱤᱭᱟ, ᱚᱱᱮ ᱛᱚᱞᱤᱧ ᱞᱟᱹᱭᱟᱫ ᱵᱮᱱᱟ᱾ ᱚᱱᱟ ᱟᱛᱳ ᱨᱮᱱ ᱜᱮ ᱜᱤᱫᱽᱨᱟᱹ ᱢᱮᱱᱟᱜ ᱠᱚᱣᱟ, ᱴᱩᱣᱟᱹᱨ ᱴᱟᱯᱟᱨ ᱜᱤᱫᱽᱨᱟᱹ ᱞᱤᱧ ᱦᱟᱨᱟ ᱵᱩᱨᱩᱭᱮᱫ ᱠᱚᱣᱟ᱾ ᱚᱱᱟ ᱟᱛᱳ ᱨᱮ ᱥᱠᱩᱞ ᱞᱤᱧ ᱪᱟᱞᱟᱜᱼᱟ, ᱚᱱᱟ ᱟᱛᱳ ᱨᱮ ᱥᱤᱫᱩ ᱠᱟᱹᱱᱦᱩ ᱢᱩᱴᱷᱟᱹᱱ ᱞᱤᱧ ᱵᱮᱱᱟᱣ ᱟᱠᱟᱫᱟ᱾ ᱱᱤᱭᱚᱢᱤᱛᱚ ᱚᱸᱰᱮ ᱠᱷᱟᱛᱟ ᱯᱮᱱ ᱡᱚᱢᱟᱜ ᱜᱤᱫᱽᱨᱟᱹ ᱞᱤᱧ ᱤᱫᱤ ᱟᱠᱟᱫᱟ᱾ ᱟᱹᱞᱤᱧᱟᱜ ᱮᱢᱚᱱ ᱦᱩᱭᱱᱟ, ᱚᱱᱟ ᱟᱛᱳ ᱨᱮ ᱱᱤᱛᱚᱜ ᱰᱟᱦᱟᱨ ᱜᱮ ᱵᱟᱹᱱᱩᱜ ᱛᱟᱹᱞᱤᱧᱟ, ᱵᱚᱞᱚ ᱜᱮ ᱵᱟᱹᱞᱤᱧ ᱫᱟᱲᱮᱭᱟᱜᱼᱟ, ᱮᱥᱮᱫ ᱩᱛᱟᱹᱨ ᱮᱱᱟᱞᱤᱧ᱾ ᱱᱚᱜᱼᱚᱭ ᱦᱩᱭᱱᱟ, ᱢᱤᱫ ᱦᱚᱲ ᱦᱚᱸ ᱟᱹᱞᱤᱧ ᱯᱚᱠᱠᱷᱚ ᱵᱟᱠᱚ ᱨᱚᱲ ᱞᱮᱫᱟ, ᱢᱤᱫ ᱦᱚᱲ ᱦᱚᱸ ᱵᱟᱠᱚ ᱥᱟᱯᱳᱨᱴ ᱞᱮᱫ ᱞᱤᱧᱟ᱾ ᱠᱤᱱᱛᱩ ᱟᱵᱮᱱ ᱡᱟᱦᱟᱸ ᱠᱟᱛᱷᱟ ᱵᱮᱱ ᱢᱮᱱᱫᱟ, ᱟᱵᱮᱱ ᱞᱮᱠᱟᱱ ᱦᱚᱲ ᱵᱚᱛᱚᱨᱚᱜ ᱠᱟᱱᱟ, ᱵᱚᱛᱚᱨ ᱨᱮᱭᱟᱜ ᱫᱚ ᱵᱟᱹᱱᱩᱜᱼᱟ, ᱠᱤᱱᱛᱩ ᱥᱚᱢᱚᱭ ᱵᱩᱡᱷᱮ ᱫᱚ ᱚᱵᱚᱥᱛᱷᱟ ᱜᱩᱱᱮ ᱛᱚ ᱵᱮᱵᱚᱥᱛᱷᱟ ᱦᱩᱭᱩᱜ ᱛᱟᱹᱞᱤᱧᱟ᱾ ᱮᱠᱫᱚᱢ, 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 ᱱᱚᱣᱟ ᱫᱚ ᱠᱟᱛᱷᱟ ᱵᱟᱠᱷᱟᱡ ᱫᱚ ᱟᱹᱞᱤᱧ ᱫᱚ ᱡᱩᱫᱤ ᱵᱟᱹᱞᱤᱧ ᱵᱟᱧᱪᱟᱣ ᱛᱟᱦᱮᱱᱟ, ᱛᱚ ᱟᱹᱞᱤᱧ ᱪᱤᱠᱟᱹ ᱠᱟᱛᱮ ᱞᱤᱧ ᱛᱟᱯᱟᱢᱟ? ᱟᱹᱞᱤᱧ ᱛᱚᱞᱤᱧ ᱞᱟᱹᱭᱟᱫ ᱵᱮᱱᱟ, ᱟᱹᱞᱤᱧᱟᱜ ᱵᱟᱨᱭᱟ ᱫᱤᱠ ᱢᱮᱱᱟᱜᱼᱟ᱾ ᱢᱤᱫᱴᱮᱡ ᱥᱟᱢᱟᱡᱤᱠ ᱫᱤᱠ ᱞᱤᱧ ᱠᱟᱹᱢᱤᱭᱮᱫᱟ, ᱟᱨ ᱵᱮᱠᱛᱤᱜᱚᱛᱚ ᱢᱤᱫᱴᱮᱡ ᱟᱹᱞᱤᱧᱟᱜ ᱯᱚᱨᱤᱵᱟᱨ ᱞᱟᱹᱴᱩ ᱢᱮᱱᱟᱜ ᱛᱟᱹᱞᱤᱧᱟ᱾ ᱮᱠᱟᱞ, ᱮᱠᱟᱞ, ᱮᱠᱟᱞ᱾ ᱱᱚᱣᱟ ᱢᱟ ᱦᱮᱸ ᱜᱮ᱾ ᱟᱫᱚ ᱛᱟᱦᱚᱞᱮ ᱱᱤᱛᱚᱜᱟᱜ ᱥᱤᱪᱩᱭᱮᱥᱚᱱ ᱨᱮ ᱟᱵᱮᱱ ᱚᱸᱰᱮ ᱩᱱ ᱢᱟᱨᱟᱝ ᱢᱤᱫᱴᱮᱱ ᱠᱟᱹᱢᱤ ᱵᱮᱱ ᱟᱹᱣᱲᱟᱹᱣ ᱟᱠᱟᱫᱼᱟ, ᱛᱟᱦᱚᱞᱮ ᱚᱸᱰᱮ ᱫᱚᱵᱮᱱ ᱠᱟᱹᱢᱤᱭᱟ ᱚᱠᱟ ᱞᱮᱠᱟᱨᱮ? ᱟᱵᱮᱱ ᱢᱟ ᱵᱟᱵᱮᱱ ᱥᱮᱱ ᱫᱟᱲᱮᱭᱟᱜ ᱠᱟᱱ ᱫᱚ᱾ ᱟᱫᱚ ᱱᱤᱛᱚᱜ ᱵᱟᱹᱞᱤᱧ ᱥᱮᱱ ᱫᱟᱲᱮᱭᱟᱜᱼᱟ, ᱰᱟᱦᱟᱨ ᱜᱮ ᱵᱟᱹᱱᱩᱜ ᱛᱟᱹᱞᱤᱧᱟ᱾ ᱚᱸᱰᱮ ᱨᱮᱱ ᱡᱮ ᱟᱹᱞᱤᱧ ᱯᱚᱠᱠᱷᱚ ᱚᱱᱮ ᱛᱟᱦᱚᱞᱮ ᱰᱟᱦᱟᱨ ᱜᱮ ᱵᱟᱹᱱᱩᱜᱼᱟ᱾ ᱪᱤᱠᱟᱹᱭᱟᱞᱤᱧ ᱚᱸᱰᱮ ᱫᱚ? ᱟᱪᱪᱷᱟ, ᱟᱫᱚ ᱱᱚᱣᱟ ᱞᱟᱹᱜᱤᱫ ᱟᱵᱮᱱ ᱱᱚᱣᱟ ᱥᱚᱢᱚᱥᱥᱟ ᱞᱟᱹᱜᱤᱫ ᱠᱚ ᱜᱚᱲᱚ ᱟᱵᱮᱱ ᱢᱟ, ᱱᱚᱝᱠᱟᱱᱟᱜ ᱠᱳᱱᱳ ᱯᱚᱨᱤᱥᱛᱷᱤᱛᱤ ᱵᱟᱵᱮᱱ ᱥᱟᱵ ᱟᱠᱟᱫᱼᱟ ᱠᱟᱹᱢᱤ ᱦᱚᱨᱟ ᱡᱮ ᱚᱸᱰᱮ ᱪᱮᱠᱟᱛᱮ ᱡᱩᱛᱩᱜᱼᱟ? ᱩᱱᱠᱩ ᱛᱚ ᱟᱨ ᱪᱮᱫᱟᱜ ᱜᱮᱠᱚ ᱱᱚᱝᱠᱟᱭᱮᱫ ᱵᱮᱱᱟ? ᱟᱵᱮᱱ ᱢᱟ ᱩᱱᱟᱹᱜ ᱜᱟᱱ ᱜᱮᱵᱮᱱ ᱠᱟᱹᱢᱤ ᱟᱠᱟᱫ ᱚᱱᱟ ᱟᱛᱳ ᱨᱮ, ᱟᱠᱚᱣᱟᱜ ᱪᱮᱫ ᱢᱳᱴᱤᱵᱷ ᱠᱟᱱᱟ, ᱚᱱᱟ ᱨᱮᱱᱟᱜ ᱠᱟᱨᱚᱱ ᱪᱮᱫ ᱠᱟᱱᱟ? ᱢᱟᱱᱮ ᱡᱟᱦᱟᱸ ᱱᱟᱭᱠᱮ ᱢᱟᱹᱱ ᱠᱟᱱ ᱛᱟᱭᱟ, ᱢᱟᱹᱱ ᱠᱷᱟᱴᱚᱭᱮᱱᱟ, ᱱᱚᱣᱟ ᱞᱟᱹᱜᱤᱫ ᱜᱮ ᱠᱤ ᱟᱵᱮᱱᱟᱜ ᱱᱩᱱᱟᱹᱜ ᱜᱟᱱ ᱠᱟᱹᱢᱤ ᱠᱷᱚᱡ ᱠᱚ ᱵᱚᱧᱪᱤᱛᱚ ᱠᱮᱫ ᱵᱮᱱᱟ? ᱟᱵᱮᱱ ᱩᱱᱟᱹᱜ ᱜᱟᱱ ᱚᱸᱰᱮ ᱵᱷᱩᱢᱤᱠᱟ ᱢᱮᱱᱟᱜ ᱛᱟᱵᱮᱱᱟ, ᱚᱱᱟ ᱜᱮ ᱠᱤ ᱥᱮ ᱮᱴᱟᱜ ᱠᱤᱪᱷᱩ ᱟᱨᱚ ᱠᱟᱨᱚᱱ ᱢᱮᱱᱟᱜᱼᱟ? ᱚᱱᱟᱜᱮ, ᱚᱱᱟᱜᱮ, ᱚᱱᱟᱜᱮ ᱛᱟᱹᱞᱤᱧ ᱢᱮᱱᱫᱟ᱾ ᱢᱟᱲᱟᱝ ᱥᱮᱫ ᱫᱚ ᱪᱮᱫ ᱦᱚᱸ ᱵᱟᱝ ᱛᱟᱦᱮᱸ ᱞᱮᱱᱟ᱾ ᱱᱚᱜᱼᱚ ᱱᱟ ᱡᱚᱠᱷᱚᱱ ᱚᱱᱟ ᱵᱷᱤᱰᱤᱭᱳ ᱴᱟᱜ ᱵᱷᱟᱭᱨᱟᱞ ᱮᱱᱟ, ᱩᱱ ᱠᱷᱚᱡ ᱜᱮ ᱢᱟᱱᱮ ᱚᱱᱟᱜᱮ ᱩᱱᱠᱩᱣᱟᱜ ᱢᱟᱱ ᱠᱷᱟᱴᱚᱭᱮᱱᱟ, ᱚᱯᱚᱢᱟᱱ ᱱᱟᱠᱚ, ᱚᱱᱟᱜᱮ ᱠᱟᱨᱚᱱ ᱫᱚ᱾ ᱚᱱᱟ ᱠᱟᱹᱦᱤ ᱛᱮᱜᱮ ᱟᱫᱚ ᱟᱹᱞᱤᱧ ᱡᱚᱛᱚ ᱦᱚᱲᱛᱮ ᱟᱹᱞᱤᱧ ᱠᱚ ᱢᱮᱛᱟᱜ ᱞᱤᱧᱟ᱾ ᱟᱪᱪᱷᱟ, ᱟᱪᱪᱷᱟ, ᱵᱩᱡᱷᱟᱹᱣ ᱠᱮᱜᱼᱟ ᱞᱤᱧ᱾ ᱛᱚ ᱱᱤᱛᱚᱜ ᱯᱚᱨᱤᱥᱛᱷᱤᱛᱤ ᱵᱩᱡᱷᱟᱹᱣ ᱮᱱᱟ ᱡᱮ ᱦᱟᱸᱜ ᱚᱸᱰᱮ ᱫᱚ ᱯᱩᱨᱟᱹ ᱟᱵᱮᱱ ᱵᱟᱵᱮᱱ ᱥᱮᱴᱮᱨ ᱫᱟᱲᱮᱭᱟᱜ ᱠᱟᱱᱟ, ᱟᱨ ᱟᱵᱮᱱ ᱢᱟ ᱦᱟᱸᱜ ᱱᱤᱛᱚᱜ ᱜᱟᱨᱡᱮᱱ ᱞᱮᱠᱟ ᱢᱮᱱᱟᱜ ᱵᱮᱱᱟ, ᱩᱱᱟᱹᱜ ᱜᱟᱱ ᱜᱤᱫᱽᱨᱟᱹᱣᱟᱜ ᱢᱮᱫᱦᱟ ᱥᱮᱫ ᱠᱚᱭᱚᱜ ᱠᱟᱛᱮ ᱱᱤᱛᱚᱜ ᱟᱵᱮᱱ ᱯᱚᱨᱤᱥᱛᱷᱤᱛᱤ ᱪᱮᱛᱟᱱ ᱨᱮᱵᱮᱱ ᱠᱟᱹᱢᱤ ᱞᱟᱜᱟᱣ ᱵᱮᱱᱟ, ᱵᱟᱝ ᱥᱮ? ᱦᱮᱸ, ᱦᱮᱸ, ᱚᱸᱰᱮ ᱫᱚ ᱱᱤᱛᱚᱜ ᱫᱚ ᱚᱠᱚᱭ ᱦᱚᱸ ᱟᱫᱚ ᱟᱹᱞᱤᱧ ᱫᱚ ᱱᱚᱜᱼᱚᱭ ᱡᱮ ᱵᱤᱪᱟᱹᱨ ᱠᱟᱛᱮ ᱚᱠᱚᱭ ᱦᱚᱸ ᱵᱟᱠᱚ ᱠᱩᱞᱤ ᱛᱚᱞᱟᱥ ᱞᱮᱫ ᱞᱤᱧᱟ ᱡᱮ, "ᱵᱟᱹᱵᱩ, ᱡᱟᱜᱮ ᱦᱩᱭᱱᱟ, ᱢᱟ ᱛᱚᱵᱮ ᱱᱚᱣᱟ ᱠᱚᱵᱚᱱ ᱥᱚᱢᱟᱫᱷᱟᱱ ᱱᱟ, ᱵᱮᱥ ᱜᱮ᱾" ᱛᱚ ᱚᱠᱚᱭ ᱦᱚᱸ ᱵᱟᱝ, ᱟᱹᱞᱤᱧ ᱨᱮ ᱚᱸᱰᱮ ᱵᱟᱨᱭᱟ ᱢᱟᱥᱴᱟᱨ ᱦᱚᱸ ᱢᱮᱱᱟᱜ ᱠᱤᱱᱟ, ᱯᱟᱲᱦᱟᱣ ᱦᱚᱪᱚ ᱠᱤᱱᱟ, ᱩᱱᱠᱤᱱ ᱦᱚᱸ ᱵᱟᱹᱠᱤᱱ ᱠᱷᱚᱡᱽ ᱛᱚᱞᱟᱥ ᱞᱮᱫ ᱞᱤᱧᱟ᱾ ᱚᱠᱚᱭ ᱦᱚᱸ ᱵᱟᱠᱚ ᱠᱷᱚᱡᱽ ᱛᱚᱞᱟᱥ ᱞᱮᱫ ᱞᱤᱧᱟ᱾ ᱟᱫᱚᱞᱤᱧ ᱢᱮᱱᱫᱟ, ᱡᱚᱛᱚ ᱦᱚᱲᱛᱮ ᱡᱚᱠᱷᱚᱱ ᱤᱧ ᱯᱮ ᱫᱟᱭ ᱫᱚᱥ ᱟᱠᱟᱫᱤᱧᱟ, ᱴᱷᱤᱠ ᱟᱪᱷᱮ, ᱛᱚ ᱠᱤᱪᱷᱩ ᱦᱚᱸᱛᱚ ᱠᱷᱚᱵᱚᱨ ᱛᱚᱵᱚᱨ ᱵᱟᱯᱮ ᱦᱟᱛᱟᱣ ᱞᱮᱫᱟ, ᱛᱚ ᱟᱫᱚ ᱚᱠᱟ ᱱᱟᱝᱥᱟ ᱛᱮ ᱚᱸᱰᱮᱧ ᱫᱩᱲᱩᱵ ᱛᱤᱸᱜᱩᱱᱟ, ᱚᱠᱟ ᱱᱟᱝᱥᱟ ᱛᱮᱜᱤᱧ ᱪᱟᱞᱟᱜᱼᱟ, ᱪᱮᱫ ᱟᱥᱟ ᱛᱮᱧ ᱪᱟᱞᱟᱜᱼᱟ? ᱟᱫᱚ ᱚᱱᱟ ᱛᱮᱜᱮ ᱢᱚᱱᱮ ᱢᱚᱱᱮ ᱴᱷᱤᱠ ᱟᱪᱷᱮ, ᱵᱟᱹᱧ ᱪᱟᱞᱟᱜᱼᱟ ᱚᱸᱰᱮ ᱫᱚ, ᱟᱨ ᱵᱟᱹᱧ ᱠᱟᱹᱢᱤᱭᱟ, ᱟᱨ ᱪᱤᱠᱟᱹᱭᱟᱢ? ᱧᱮᱞ ᱯᱮ, ᱵᱩᱡᱮᱫ ᱜᱮᱭᱟᱢ ᱚᱵᱚᱥᱛᱷᱟ ᱜᱩᱱᱮ ᱵᱮᱵᱚᱥᱛᱷᱟ ᱛᱚ ᱠᱚᱨᱟᱣ ᱦᱩᱭᱩᱜ ᱛᱤᱧᱟᱹ᱾ ᱦᱳᱭ, ᱟᱨᱚ ᱛᱚ ᱫᱤᱥᱚᱢ ᱨᱮ ᱯᱨᱚᱪᱩᱨ ᱡᱟᱭᱜᱟ ᱢᱮᱱᱟᱜᱼᱟ, ᱯᱨᱚᱪᱩᱨ ᱠᱤᱪᱷᱩ ᱢᱮᱱᱟᱜᱼᱟ, ᱠᱟᱹᱢᱤᱭᱟᱹᱧ ᱟᱨ ᱪᱤᱠᱟᱹᱭᱟᱢ? ᱮᱠᱫᱚᱢ, ᱮᱠᱫᱚᱢ, ᱮᱠᱫᱚᱢ᱾ ᱦᱮᱸ, ᱱᱚᱝᱠᱟ ᱜᱮ᱾ ᱟᱫᱚᱧ ᱢᱮᱛᱟ ᱠᱚᱣᱟ, "ᱫᱮᱠ ᱵᱟᱹᱵᱩ, ᱤᱧ ᱫᱚ ᱡᱷᱟᱢᱮᱞᱟ ᱠᱷᱚᱡ ᱫᱚ ᱟᱞᱚᱯᱮ ᱡᱷᱟᱢᱮᱞᱟᱭᱤᱧᱟ᱾ ᱟᱵᱚᱣᱟᱜ ᱥᱟᱶᱛᱟ ᱞᱟᱹᱜᱤᱫ ᱛᱮᱜᱮ ᱱᱚᱣᱟ ᱠᱚᱧ ᱛᱚᱲᱡᱷᱚᱲ ᱫᱟ, ᱡᱟᱛᱮ ᱡᱟᱦᱟᱸ ᱞᱮᱠᱟ ᱛᱮᱵᱚᱱ ᱩᱛᱱᱟᱹᱜ ᱢᱟ, ᱵᱷᱟᱞᱤᱜ ᱢᱟᱵᱚᱱ, ᱱᱟᱯᱟᱭᱚᱜ ᱢᱟᱵᱚᱱ, ᱛᱚ ᱵᱷᱟᱞᱤ ᱞᱟᱹᱜᱤᱫ ᱛᱚ ᱵᱟᱵᱚᱱ ᱠᱷᱚᱡᱚᱜ ᱠᱟᱱᱟ᱾ ᱟᱫᱚ ᱱᱚᱣᱟ ᱴᱷᱮᱱ ᱫᱚ ᱪᱮᱫ ᱮᱢ ᱪᱤᱠᱟᱹᱭᱟ?" ᱴᱷᱤᱠ ᱜᱮᱭᱟ ᱜᱚᱢᱠᱮ, ᱟᱵᱮᱱᱟᱜ ᱫᱩᱠ ᱠᱟᱛᱷᱟ ᱟᱸᱡᱚᱢᱮᱱᱟ᱾ ᱢᱤᱫ ᱠᱟᱛᱷᱟ ᱨᱮ ᱱᱚᱣᱟ ᱜᱮ ᱵᱩᱡᱽ ᱮᱱᱟ ᱡᱮ ᱵᱟᱝ, ᱢᱟᱛᱟᱞ ᱢᱩᱨᱩᱠ ᱦᱚᱲ, ᱩᱱᱠᱩ ᱢᱟᱱᱮ ᱩᱱᱤ ᱜᱮ ᱥᱟᱯᱳᱨᱴ ᱮᱱᱟ ᱟᱨ ᱟᱵᱮᱱ ᱢᱤᱫᱴᱮᱱ ᱥᱤᱠᱠᱷᱤᱛᱚ ᱦᱚᱲ ᱵᱮᱱ ᱯᱟᱹᱦᱩᱲ ᱮᱱᱟ᱾ ᱚᱛᱷᱚᱪᱚ ᱱᱚᱣᱟ ᱩᱪᱤᱛ ᱵᱟᱝ ᱠᱟᱱᱟ ᱥᱟᱶᱛᱟ ᱞᱟᱹᱜᱤᱫ᱾ ᱟᱨ ᱫᱤᱥᱚᱢ ᱦᱚᱲ ᱠᱚ ᱵᱤᱪᱟᱹᱨ ᱡᱚᱝᱟ, ᱟᱡ ᱛᱮᱜᱮ ᱠᱚ ᱵᱤᱪᱟᱹᱨ ᱵᱩᱡᱽ ᱢᱟᱠᱚ᱾ ᱮᱠᱫᱚᱢ, ᱮᱠᱫᱚᱢ᱾ ᱟᱫᱚ ᱚᱱᱟᱜᱮ ᱱᱚᱣᱟ ᱠᱚᱞ ᱨᱮᱠᱚᱨᱰᱤᱝ ᱥᱳᱥᱟᱞ ᱢᱤᱰᱤᱭᱟ ᱨᱮᱧ ᱟᱯᱞᱳᱰ ᱫᱟᱲᱮᱭᱟᱜᱼᱟ ᱛᱚ? ᱟᱯᱞᱳᱰ ᱢᱮ, ᱟᱯᱮᱭᱟᱜ ᱛᱚ ᱧᱮᱞ ᱯᱮ, ᱟᱯᱮ ᱛᱚ ᱱᱚᱣᱟ ᱠᱟᱹᱢᱤ ᱠᱟᱱᱟ, ᱟᱯᱞᱳᱰ ᱢᱮ᱾ ᱦᱳᱭ, ᱟᱨ ᱥᱟᱸᱜᱮ ᱫᱤᱥᱚᱢ ᱦᱚᱲ ᱠᱚ ᱵᱤᱪᱟᱹᱨ ᱢᱟ, ᱠᱟᱨᱚᱱ ᱱᱤᱛᱚᱜᱟᱜ ᱥᱤᱪᱩᱭᱮᱥᱚᱱ ᱨᱮ ᱟᱵᱚ ᱮᱢᱱᱤ ᱛᱮᱜᱮ ᱥᱟᱶᱛᱟ ᱠᱟᱹᱢᱤ ᱞᱟᱹᱜᱤᱫ ᱦᱚᱲ ᱠᱚ ᱠᱚᱢᱚᱜ ᱠᱟᱱ ᱛᱟᱵᱚᱱᱟ, ᱵᱟᱹᱲᱤᱡ ᱞᱟᱹᱜᱤᱫ ᱜᱮᱠᱚ ᱰᱷᱮᱨᱚᱜ ᱠᱟᱱᱟ᱾ ᱟᱨ ᱱᱤᱛᱚᱜ ᱡᱟᱦᱟᱸᱭ ᱠᱚ ᱢᱤᱫ ᱵᱟᱨ ᱢᱮᱱᱟᱜ ᱯᱮᱭᱟ, ᱵᱷᱩᱨᱠᱟᱹ ᱤᱯᱤᱞ ᱞᱮᱠᱟ ᱥᱮᱨᱢᱟ ᱧᱟᱞᱟᱜ ᱞᱮ ᱧᱮᱞ ᱧᱟᱢᱮᱫ ᱯᱮᱭᱟ, ᱩᱱᱠᱩ ᱠᱚᱦᱚᱸ ᱡᱩᱫᱤ ᱠᱚ ᱱᱚᱝᱠᱟ ᱯᱮᱭᱟ, ᱛᱚ ᱟᱵᱚᱣᱟᱜ ᱥᱟᱶᱛᱟ ᱢᱟ ᱯᱩᱨᱟᱹ ᱧᱩᱛᱟᱹᱛ ᱩᱛᱟᱹᱨᱚᱜᱼᱟ ᱜᱚᱝᱠᱮ᱾ ᱴᱷᱤᱠ ᱜᱮᱭᱟ, ᱢᱟ ᱟᱭᱢᱟ ᱥᱟᱨᱦᱟᱣ ᱩᱱ ᱜᱷᱟᱹᱲᱤᱡ ᱥᱚᱢᱚᱭ ᱵᱮᱱ ᱮᱢᱟᱫ ᱞᱤᱧᱟᱹ, ᱟᱨ ᱛᱟᱭᱚᱢ ᱫᱟᱨᱟᱢ ᱟᱹᱞᱤᱧ ᱱᱤᱥᱪᱚᱭ ᱞᱤᱧ ᱠᱚᱱᱴᱟᱠᱴ ᱵᱮᱱᱟ᱾ ᱦᱳᱭ, ᱦᱳᱭ᱾ ᱟᱪᱪᱷᱟ, ᱟᱨ ᱚᱱᱟ ᱡᱟᱦᱟᱸ ᱵᱮᱱ ᱞᱟᱹᱭᱮᱜᱼᱟ ᱟᱛᱳ, ᱚᱱᱟ ᱨᱮᱱᱟᱜ ᱠᱟᱹᱴᱤᱡ ᱮᱰᱨᱮᱥ ᱵᱮᱱ ᱞᱟᱹᱭ ᱞᱮᱠᱷᱟᱱ ᱫᱤᱥᱚᱢ ᱦᱚᱲ ᱠᱚ ᱵᱩᱡᱟ᱾ ᱚᱱᱟ ᱟᱛᱳᱴᱟᱜ? ᱦᱮᱸ, ᱦᱮᱸ, ᱚᱱᱟ ᱫᱚ ᱚᱠᱟ ᱰᱤᱥᱴᱨᱤᱠᱴ ᱠᱟᱱᱟ, ᱚᱠᱟ ᱵᱞᱚᱠ ᱠᱟᱱᱟ, ᱠᱟᱹᱴᱤᱡ ᱮᱰᱨᱮᱥ ᱞᱟᱹᱭᱟᱜ ᱵᱮᱱ᱾ ᱚᱱᱟ ᱫᱚ ᱯᱩᱨᱩᱞᱤᱭᱟᱹ ᱡᱮᱞᱟ ᱨᱮᱱᱟᱜ ᱡᱷᱟᱞᱫᱟ 2 ᱱᱚᱢᱵᱚᱨ ᱵᱞᱚᱠ ᱯᱟᱲᱟᱜ ᱠᱟᱱᱟ᱾ ᱚᱸᱰᱮ ᱫᱚ ᱠᱤᱪᱷᱩ ᱚᱱᱟ ᱴᱷᱮᱡ ᱜᱮ ᱥᱤᱢᱟ ᱢᱮᱱᱟᱜᱼᱟ, 2 ᱱᱚᱢᱵᱚᱨ, 1 ᱱᱚᱢᱵᱚᱨ ᱢᱮᱱᱟᱜᱼᱟ᱾ ᱟᱫᱚ ᱡᱷᱟᱞᱫᱟ ᱛᱷᱟᱱᱟ ᱯᱟᱲᱟᱜ ᱠᱟᱱᱟ᱾ ᱟᱫᱚ ᱯᱳᱥᱴ ᱫᱚ ᱵᱟᱜᱽᱵᱤᱸᱫᱷᱟ ᱠᱟᱱᱟ, ᱟᱛᱳ ᱫᱚ ᱵᱚᱨᱩᱣᱟ ᱵᱩᱨᱩ ᱠᱚᱪᱟ ᱜᱨᱟᱢ, ᱵᱚᱨᱩᱣᱟ ᱠᱚᱪᱟ ᱜᱨᱟᱢ᱾ ᱟᱪᱪᱷᱟ, ᱛᱤᱱᱟᱹᱜ ᱨᱟᱥᱤ ᱠᱩᱞᱦᱤ ᱞᱟᱹᱴᱩ ᱜᱮᱭᱟ ᱥᱮ ᱛᱤᱱᱟᱹᱜ ᱜᱟᱱ ᱯᱷᱮᱢᱮᱞᱤ ᱚᱸᱰᱮ ᱢᱮᱱᱟᱜ ᱠᱚᱣᱟ ᱢᱚᱴᱟᱢᱩᱴᱤ? ᱦᱮᱸ, ᱞᱟᱹᱴᱩ ᱧᱚᱜ ᱜᱮᱭᱟ ᱟᱛᱳ ᱫᱚ᱾ ᱟᱪᱪᱷᱟ, ᱟᱪᱪᱷᱟ, ᱟᱪᱪᱷᱟ᱾ ᱦᱮᱸ, ᱟᱵᱮᱱ ᱡᱟᱦᱟᱸ ᱱᱚᱰᱮ ᱥᱤᱫᱷᱩ ᱠᱟᱹᱱᱦᱩ ᱢᱤᱥᱚᱱ ᱱᱚᱣᱟ ᱡᱟᱦᱟᱸ ᱤᱭᱟᱹ ᱠᱟᱱ ᱛᱟᱵᱮᱱᱟ, ᱚᱸᱰᱮ ᱠᱷᱚᱱ ᱫᱚ ᱛᱤᱱᱟᱹᱜ ᱰᱤᱥᱴᱮᱱᱥᱟ, ᱥᱟᱺᱜᱤᱧ ᱜᱮᱭᱟ? ᱚᱸᱰᱮ ᱫᱚ ᱵᱟᱨᱭᱟ ᱥᱮᱱᱴᱟᱨ ᱢᱮᱱᱟᱜ ᱛᱟᱹᱞᱤᱧᱟ, ᱢᱤᱫᱴᱮᱡ ᱱᱟᱣᱟᱜᱟᱲ ᱨᱮ ᱢᱮᱱᱟᱜᱼᱟ, ᱢᱤᱫᱴᱮᱡ ᱵᱩᱨᱩᱣᱟ ᱠᱚᱪᱟ ᱨᱮ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱵᱟᱨᱭᱟ ᱥᱮᱱᱴᱟᱨ ᱢᱮᱱᱟᱜᱼᱟ, ᱵᱟᱨᱭᱟ ᱥᱮᱱᱴᱟᱨ ᱨᱮ ᱜᱤᱫᱽᱨᱟᱹ ᱠᱚ ᱯᱟᱲᱦᱟᱜᱼᱟ, ᱟᱭᱢᱟ ᱟᱭᱢᱟ ᱜᱤᱫᱽᱨᱟᱹ ᱠᱚ ᱯᱟᱲᱦᱟᱜᱼᱟ᱾ ᱦᱮᱸ᱾ ᱟᱪᱪᱷᱟ, ᱟᱪᱪᱷᱟ᱾ ᱟᱨ ᱚᱱᱮ ᱟᱹᱰᱤ ᱢᱟᱨᱟᱝ ᱫᱩᱠ ᱵᱩᱡᱷᱟᱹᱣ ᱮᱱᱟ ᱡᱮ ᱩᱱᱠᱩ ᱨᱮᱱ ᱜᱤᱫᱽᱨᱟᱹ ᱦᱚᱸ ᱟᱵᱮᱱ ᱵᱮᱱ ᱯᱟᱲᱦᱟᱣ ᱠᱚᱣᱟ, ᱮᱱᱛᱮ ᱨᱮᱦᱚᱸ ᱦᱮᱸ, ᱚᱸᱰᱮ ᱨᱮᱱ ᱴᱩᱣᱟᱨ ᱴᱚᱯᱟᱨ ᱜᱤᱫᱽᱨᱟᱹ ᱢᱮᱱᱟᱜ ᱠᱚᱣᱟ, ᱩᱱᱠᱩ ᱴᱷᱮᱱ ᱨᱮᱱ ᱜᱮ ᱥᱟᱸᱜᱮ ᱜᱤᱫᱽᱨᱟᱹ ᱢᱮᱱᱟᱜ ᱠᱚᱣᱟ᱾ ᱛᱚ ᱩᱱᱠᱩ ᱴᱷᱮᱱ ᱨᱮᱱ ᱢᱮᱱᱟᱜ ᱠᱚᱣᱟ ᱥᱟᱸᱜᱮ ᱜᱤᱫᱽᱨᱟᱹ, ᱚᱱᱟ ᱛᱮᱜᱮ ᱥᱮᱞᱤᱧ ᱢᱮᱱᱫᱟ, ᱩᱱᱟᱹᱜ ᱟᱯᱮ ᱨᱮᱱ ᱜᱤᱫᱽᱨᱟᱹ ᱯᱤᱫᱽᱨᱟᱹᱧ ᱯᱟᱲᱦᱟᱣᱮᱫ ᱠᱚᱣᱟ, ᱟᱹᱥᱩᱞ ᱦᱟᱨᱟᱭᱮᱫ ᱠᱚᱣᱟᱧ, ᱢᱤᱫ ᱠᱟᱹᱴᱤᱡ ᱦᱚᱸ ᱢᱚᱨᱡᱟᱫᱟ ᱥᱚᱱᱢᱟᱱ ᱵᱟᱯᱮ ᱮᱢᱟᱫᱤᱧᱟ ᱵᱟᱹᱵᱩ᱾ ᱟᱨ ᱱᱚᱣᱟ ᱫᱤᱠᱴᱟᱜ ᱫᱚ ᱫᱚᱢᱮ ᱯᱮ ᱥᱟᱵ ᱨᱟᱠᱟᱵ ᱠᱮᱫ ᱛᱤᱧᱟ, ᱛᱚ ᱫᱩᱠ ᱨᱮᱱᱟᱜ ᱠᱟᱛᱷᱟ ᱜᱮ᱾ ᱛᱚ ᱪᱮᱫ ᱞᱮᱠᱟ ᱠᱟᱛᱮ ᱛᱟᱦᱚᱞᱮ ᱤᱧ ᱫᱚᱧ ᱠᱟᱹᱢᱤᱭᱟ, ᱪᱤᱠᱟᱹ ᱠᱟᱛᱮ? ᱡᱚᱛᱚ ᱠᱚᱯᱮ ᱮᱠᱞᱟ ᱠᱤᱫᱤᱧᱟ, ᱟᱫᱚ ᱪᱤᱠᱟᱹ ᱠᱟᱛᱮ ᱜᱤᱧ ᱪᱟᱞᱟᱜᱼᱟ ᱚᱱᱟ ᱟᱹᱛᱩ, ᱟᱨ ᱪᱤᱠᱟᱹ ᱠᱟᱛᱮ ᱜᱤᱧ ᱠᱟᱹᱢᱤᱭᱟ? ᱵᱟᱫᱽᱫᱷᱚ ᱚᱸᱰᱮ ᱵᱟᱹᱜᱤ ᱦᱩᱭᱩᱜ ᱠᱟᱱ ᱛᱤᱧᱟ, ᱵᱟᱫᱽᱫᱷᱚ, ᱠᱳᱱᱳ ᱩᱯᱟᱭ᱾ ᱤᱧ ᱫᱚ ᱮᱠᱞᱟ ᱜᱮᱭᱟᱹᱧ, ᱟᱯᱮ ᱫᱚ ᱡᱚᱛᱚ ᱠᱚ ᱢᱤᱫ ᱮᱱᱟ ᱯᱮ, ᱤᱧ ᱫᱚ ᱮᱠᱞᱟ ᱫᱚ ᱪᱤᱠᱟᱹᱭᱟᱹᱧ? ᱚᱸᱰᱮ ᱠᱤ ᱟᱨ ᱡᱤᱣᱤ ᱡᱤᱵᱚᱱᱤᱧ ᱮᱢ ᱫᱟᱲᱮᱭᱟᱜᱼᱟ ᱥᱟᱢᱚᱭᱤᱠ ᱫᱚ? ᱟᱨ ᱡᱤᱣᱤ ᱡᱤᱵᱚᱱ ᱮᱢ, ᱟᱨ ᱱᱚᱛᱮ ᱜᱤᱫᱽᱨᱟᱹ ᱢᱮᱱᱟᱜ ᱠᱚᱛᱤᱧᱟ ᱩᱱᱟᱹᱜ, ᱚᱠᱟ ᱴᱷᱮᱱ ᱡᱚᱢ ᱧᱩ ᱦᱚᱪᱚ ᱠᱚ ᱡᱚᱜᱟᱲ ᱦᱩᱭᱩᱜ ᱛᱤᱧᱟ, ᱫᱤᱱᱟᱹᱢ ᱜᱮ ᱡᱚᱢᱟᱜ ᱡᱚᱜᱟᱲ ᱦᱩᱭᱩᱜ ᱛᱤᱧᱟ, ᱤᱧ ᱫᱚ ᱵᱟᱧᱪᱟᱣ ᱦᱩᱭᱩᱜ ᱛᱤᱧᱟ ᱥᱮ ᱡᱚᱛᱚ ᱥᱟᱱᱟᱢ᱾ ᱮᱠᱫᱚᱢ, ᱮᱠᱫᱚᱢ, ᱮᱠᱫᱚᱢ᱾ ᱴᱷᱤᱠᱟ, ᱟᱵᱮᱱ ᱚᱠᱛᱚ ᱡᱟᱹᱱᱤᱡ ᱯᱚᱨᱤᱥᱛᱷᱤᱛᱤ ᱪᱮᱛᱟᱱ ᱨᱮ ᱠᱟᱹᱢᱤ ᱛᱟᱵᱚᱱ ᱵᱮᱱ, ᱟᱨ ᱟᱞᱮ ᱠᱚ ᱢᱟ ᱡᱚᱛᱚ ᱠᱚᱜᱮ ᱢᱮᱱᱟᱜ ᱞᱮᱭᱟ᱾ ᱪᱮᱥᱴᱟᱭ ᱫᱟᱞᱮ ᱵᱟᱝ ᱱᱚᱝᱠᱟᱱ ᱦᱚᱲ ᱡᱟᱛᱮ ᱯᱨᱚᱴᱮᱠᱥᱚᱱ ᱵᱚᱱ ᱮᱢ ᱫᱟᱲᱮᱭᱟᱠᱚᱣᱟ, ᱟᱯᱮ ᱞᱮᱠᱟᱱ ᱦᱚᱲ ᱞᱮ ᱜᱚᱲᱚ ᱫᱟᱲᱮᱭᱟᱯᱮ᱾ ᱫᱤᱥᱚᱢ ᱦᱚᱲ ᱦᱚᱸ ᱚᱱᱟ ᱠᱚ ᱟᱸᱡᱚᱢᱟ, ᱵᱤᱪᱟᱹᱨᱟᱠᱚ, ᱧᱮᱞᱟᱠᱚ᱾ ᱟᱨ ᱱᱚᱣᱟ ᱥᱟᱶᱛᱟ ᱮᱵᱷᱮᱱ ᱨᱮ ᱠᱚᱱᱴᱟᱠᱴ ᱨᱮᱱᱟᱜ ᱠᱚ ᱪᱮᱥᱴᱟᱭᱟ, ᱱᱚᱣᱟ ᱨᱮᱱᱟᱜ ᱵᱤᱪᱟᱹᱨ ᱰᱟᱦᱟᱨ ᱡᱩᱫᱤ ᱩᱰᱩᱠᱚᱜ ᱠᱷᱟᱱ ᱱᱤᱥᱪᱚᱭ᱾ ᱴᱷᱤᱠᱟ, ᱢᱟ ᱱᱤᱛ ᱫᱷᱟᱹᱵᱤᱡ ᱟᱭᱢᱟ ᱥᱟᱨᱦᱟᱣ, ᱛᱟᱭᱚᱢ ᱫᱟᱨᱟᱢ ᱞᱤᱧ ᱯᱷᱳᱱ ᱟᱵᱮᱱᱟ, ᱠᱚᱱᱴᱟᱠᱴ ᱵᱮᱱ ᱞᱤᱧ᱾ ᱦᱳᱭ, ᱢᱟ ᱜᱚᱢᱠᱮ, ᱦᱳᱭ, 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 ᱢᱟ, ᱡᱚᱦᱟᱨ, ᱡᱚᱦᱟᱨ᱾